ᱛᱚ ᱫᱟᱜ ᱨᱮᱭᱟᱜ ᱨᱚᱝ ᱧᱮᱞ ᱠᱟᱛᱮ ᱯᱮ ᱴᱷᱤᱠᱟᱹ ᱫᱟᱲᱮᱭᱟᱜ ᱠᱟᱱᱟ ᱤᱧ ᱚᱠᱟ ᱫᱤᱥᱚᱢ ᱨᱮ ᱢᱤᱱᱟᱹᱧᱟ᱾ Welcome to Maldives, ᱟᱨ ᱢᱤᱫᱴᱟᱝ ᱱᱟᱣᱟ ᱫᱤᱥᱚᱢ ᱟᱨ ᱢᱤᱫᱴᱟᱝ ᱱᱟᱣᱟ ᱠᱟᱱᱴᱨᱤ ᱛᱮ᱾ ᱛᱚ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱛᱚ ᱮᱠᱪᱩᱭᱮᱞᱤ ᱯᱷᱟᱭᱱᱟᱞᱤ ᱟᱹᱞᱤᱧᱟᱜ ᱥᱨᱤᱞᱚᱝᱠᱟ ᱴᱨᱤᱯ ᱪᱟᱵᱟᱭᱮᱱᱟ ᱟᱨ ᱛᱮᱦᱮᱧ ᱱᱟᱦᱟᱜ ᱞᱤᱧ ᱨᱩᱣᱟᱹᱲ ᱠᱟᱱᱟ ᱱᱟᱦᱟᱜ᱾ ᱨᱩᱣᱟᱹᱲ ᱠᱟᱱᱟᱞᱤᱧ ᱢᱟᱱᱮ ᱪᱮᱫ, ᱚᱞᱜᱟ ᱚᱞᱜᱟ ᱰᱮᱥᱴᱤᱱᱮᱥᱚᱱ ᱞᱤᱧ ᱥᱮᱱᱚᱜ ᱠᱟᱱᱟ᱾ ᱤᱧ ᱵᱷᱮᱜᱟᱨ ᱠᱟᱱᱴᱨᱤ, ᱵᱷᱮᱜᱟᱨ ᱫᱤᱥᱚᱢ ᱤᱧ ᱥᱮᱱᱚᱜ ᱠᱟᱱᱟ, ᱱᱩᱭ ᱵᱷᱮᱜᱟᱨ ᱫᱤᱥᱚᱢ, ᱢᱟᱱᱮ ᱵᱷᱮᱜᱟᱨ ᱵᱷᱮᱜᱟᱨ, ᱤᱧ ᱱᱚᱛᱮ, ᱱᱩᱭ ᱱᱚᱛᱮ᱾ ᱛᱚ ᱟᱢ ᱫᱚ ᱚᱠᱟ ᱫᱤᱥᱚᱢ ᱮᱢ ᱥᱮᱱᱚᱜ ᱠᱟᱱᱟ? ᱚᱱᱟ ᱫᱚ ᱥᱤᱠᱨᱮᱴ ᱠᱟᱛᱷᱟ ᱠᱟᱱᱟ᱾ ᱵᱟᱝ, ᱵᱟᱝ, ᱵᱟᱢ ᱞᱟᱹᱭᱟ᱾ ᱛᱚ ᱤᱧᱟᱹᱜ ᱦᱚᱸ ᱥᱤᱠᱨᱮᱴ ᱠᱟᱱᱴᱨᱤ ᱠᱟᱱᱟ, ᱱᱤᱛᱚᱜ ᱨᱮᱫᱚ ᱵᱟᱹᱧ ᱞᱟᱹᱭ ᱟᱯᱮᱭᱟ᱾ ᱛᱚ ᱮᱭᱟᱨᱯᱳᱨᱴ ᱢᱟᱲᱟᱝ ᱵᱚᱱ ᱥᱮᱱ ᱞᱮᱱ ᱜᱮ᱾ ᱥᱮᱛᱟᱜ ᱜᱟᱹᱰᱤᱧ ᱵᱩᱠ ᱠᱮᱜᱼᱟ ᱟᱨ ᱜᱟᱹᱰᱤ ᱦᱮᱡ ᱟᱠᱟᱱᱟ, ᱢᱟᱱᱮ ᱞᱚᱜᱚᱱ ᱞᱚᱜᱚᱱ ᱤᱧ ᱥᱮᱱᱚᱜ ᱠᱟᱱᱟ᱾ ᱤᱧᱟᱹᱜ 11:40 ᱨᱮ ᱯᱷᱞᱟᱭᱤᱴ ᱢᱮᱱᱟᱜᱼᱟ, ᱟᱡᱟᱜ ᱯᱷᱞᱟᱭᱤᱴ ᱢᱮᱱᱟᱜᱼᱟ 1:50᱾ ᱛᱚ ᱤᱧᱟᱹᱜ ᱱᱤᱛᱚᱝ ᱚᱞᱨᱮᱰᱤ 9:30 ᱦᱩᱭᱩᱜ ᱠᱟᱱᱟ ᱱᱟᱦᱟᱜ᱾ ᱛᱚ ᱞᱚᱜᱚᱱ ᱞᱚᱜᱚᱱ ᱥᱮᱱᱚᱜ ᱵᱟᱠᱷᱨᱟ ᱜᱟᱹᱰᱤᱧ ᱵᱩᱠ ᱠᱮᱜᱼᱟ ᱟᱨ ᱦᱮᱡ ᱟᱠᱟᱱᱟ ᱪᱮᱫ ᱜᱟᱹᱰᱤ, ᱧᱮᱞ ᱯᱮ, ᱱᱮᱱᱳ ᱜᱟᱹᱰᱤ, ᱴᱟᱴᱟ ᱰᱤᱥᱠᱳ ᱥᱩᱯᱟᱨ ᱢᱚᱰᱮᱞ᱾ ᱛᱚ ᱱᱚᱣᱟ ᱜᱟᱹᱰᱤ ᱛᱮ ᱱᱟᱦᱟᱜ ᱞᱤᱧ ᱥᱮᱱᱚᱜ ᱞᱟᱹᱜᱤᱫ᱾ ᱛᱚ ᱫᱮᱞᱟ ᱵᱚᱱ, ᱯᱷᱟᱥᱴ ᱴᱟᱭᱤᱢ ᱱᱮᱱᱳ ᱜᱟᱹᱰᱤ ᱛᱮ ᱱᱟᱦᱟᱜ ᱤᱧ ᱴᱨᱟᱵᱷᱮᱞ ᱞᱟᱹᱜᱤᱫ᱾ ᱱᱚᱝᱠᱟ ᱠᱤᱪᱷᱩ ᱜᱟᱹᱰᱤ ᱢᱮᱱᱟᱜᱼᱟ᱾ Thank you so much for 600K subscriber. ᱵᱟᱹᱧ ᱵᱟᱲᱟᱭᱟ ᱮᱠᱪᱩᱭᱮᱞᱤ ᱥᱟᱱᱛᱟᱲ ᱨᱮ ᱡᱚᱛᱚ ᱠᱷᱚᱱ ᱡᱟᱹᱥᱛᱤ ᱥᱟᱵᱥᱠᱨᱟᱭᱵᱟᱨ ᱤᱭᱩᱴᱤᱭᱩᱵ ᱪᱮᱱᱮᱞ ᱫᱚ ᱚᱠᱟ ᱠᱟᱱᱟ᱾ ᱛᱚ ᱠᱚᱢᱮᱱᱴ ᱟᱹᱧ ᱯᱮ, ᱚᱠᱟ ᱪᱮᱱᱮᱞ ᱫᱚ ᱡᱟᱹᱥᱛᱤᱭᱟ, ᱚᱠᱟ ᱪᱮᱱᱮᱞ ᱫᱚ ᱡᱟᱹᱥᱛᱤᱭᱟ? ᱵᱟᱢ ᱵᱟᱲᱟᱭᱟ? ᱤᱧᱟᱹᱜ ᱜᱮ᱾ ᱤᱧ ᱦᱚᱸ ᱤᱧ ᱫᱚ ᱵᱟᱲᱟᱭ ᱜᱮ, ᱤᱧᱟᱹᱜ ᱡᱟᱦᱟᱸ ᱪᱮᱱᱮᱞ ᱠᱚᱧ ᱵᱟᱲᱟᱭ ᱜᱮᱭᱟ, ᱦᱮᱸ᱾ ᱚᱱᱟ ᱪᱮᱱᱮᱞ ᱠᱷᱚᱱᱟᱜ ᱫᱚ ᱟᱢᱟᱜ ᱜᱮ ᱡᱟᱹᱥᱛᱤ ᱢᱮᱱᱟᱜᱼᱟ᱾ ᱟᱪᱪᱷᱟ, ᱱᱩᱭᱟᱜ ᱠᱟᱛᱷᱟ ᱦᱚᱸ ᱵᱟᱹᱧ ᱯᱟᱹᱛᱭᱟᱹᱜ ᱠᱟᱱᱟ ᱱᱟᱦᱟᱜ, ᱟᱯᱮ ᱤᱧ ᱠᱚᱢᱮᱱᱴ ᱟᱹᱧ ᱯᱮ ᱱᱟᱦᱟᱜ ᱯᱩᱨᱟᱹ ᱛᱤᱱᱟᱹᱜ ᱢᱮᱱᱟᱜᱼᱟ᱾ ᱟᱨ ᱱᱮᱱᱳ ᱜᱟᱹᱰᱤ ᱵᱷᱤᱛᱟᱹᱨ ᱛᱮᱞᱤᱧ ᱦᱮᱡ ᱟᱠᱟᱱᱟ ᱮᱭᱟᱨᱯᱳᱨᱴ᱾ ᱱᱚᱰᱮ ᱠᱷᱚᱱ ᱦᱟᱭᱣᱮ ᱞᱤᱧ ᱦᱟᱛᱟᱣ ᱠᱷᱟᱱ ᱱᱟᱦᱟᱜ 20 ᱢᱤᱱᱤᱴ ᱨᱮ ᱱᱟᱦᱟᱜ, 25 ᱢᱤᱱᱤᱴ ᱨᱮ ᱱᱟᱦᱟᱜ ᱞᱤᱧ ᱥᱮᱴᱮᱨᱚᱜᱼᱟ, ᱡᱟᱦᱟᱸ ᱫᱚ ᱟᱹᱰᱤ ᱵᱮᱥ ᱠᱟᱛᱷᱟ ᱠᱟᱱᱟ ᱤᱧ ᱵᱟᱠᱷᱨᱟ᱾ ᱛᱚ ᱤᱧ ᱞᱟᱹᱭᱮᱫ ᱛᱟᱦᱮᱱᱤᱧ ᱥᱤᱠᱨᱮᱴ ᱠᱟᱱᱴᱨᱤ, ᱛᱚ ᱤᱧᱟᱹᱜ ᱯᱷᱞᱟᱭᱤᱴ ᱡᱟᱦᱟᱸ ᱞᱮᱠᱟᱧ ᱞᱟᱹᱭ ᱠᱮᱜᱼᱟ 11:40 ᱨᱮ, ᱟᱨ ᱱᱩᱭᱟᱜ ᱫᱚ 1 ᱵᱟᱡᱮ, ᱤᱧᱟᱹᱜ ᱫᱚ 11:50, 40 ᱨᱮ ᱢᱮᱱᱟᱜᱼᱟ, ᱱᱩᱭᱟᱜ ᱫᱚ 1:40, 1:50 ᱨᱮ ᱢᱮᱱᱟᱜᱼᱟ, ᱢᱟᱱᱮ 2 ᱵᱟᱡᱮ ᱠᱟᱨᱤᱵ᱾ ᱛᱚ ᱱᱩᱭ ᱫᱚ ᱱᱟᱦᱟᱜ ᱥᱨᱤᱞᱚᱝᱠᱟ ᱨᱮᱜᱮ ᱱᱟᱦᱟᱜ ᱤᱧ ᱵᱟᱹᱜᱤ ᱦᱚᱴᱚ ᱟᱭ ᱠᱟᱱᱟ, ᱛᱟᱨᱯᱚᱨᱮ ᱚᱠᱟ ᱥᱮᱫ ᱮ ᱥᱮᱱᱚᱜᱼᱟ ᱚᱱᱟ ᱫᱚ ᱟᱡ ᱮ ᱵᱟᱲᱟᱭᱟ᱾ ᱤᱧ ᱫᱚᱧ ᱥᱮᱴᱮᱨᱚᱜᱼᱟ ᱢᱚᱞᱫᱤᱵᱷᱥ, ᱥᱮᱱᱚᱜ ᱠᱟᱹᱱᱟᱹᱧ, ᱢᱚᱞᱫᱤᱵᱷᱥ ᱤᱧ ᱥᱮᱱᱚᱜ ᱠᱟᱱᱟ ᱞᱟᱹᱭᱟᱫ ᱯᱮᱭᱟᱹᱧ᱾ ᱛᱚ ᱟᱵᱚ ᱡᱟᱦᱟᱸ ᱱᱮᱠᱥᱴ ᱠᱟᱱᱴᱨᱤ ᱛᱟᱦᱮᱱ ᱠᱟᱱᱟ, ᱥᱨᱤᱞᱚᱝᱠᱟ ᱥᱩᱨ ᱨᱮ ᱢᱮᱱᱟᱜᱼᱟ, ᱟᱹᱰᱤ ᱮᱠᱥᱯᱮᱱᱥᱤᱵᱷ ᱠᱟᱱᱴᱨᱤ ᱠᱟᱱᱟ, ᱚᱱᱟ ᱠᱷᱟᱹᱛᱤᱨ ᱮᱠᱞᱟ ᱜᱤᱧ ᱥᱮᱱᱚᱜ ᱠᱟᱱᱟ᱾ ᱱᱩᱭ ᱫᱚ ᱥᱤᱫᱷᱟᱹᱭ ᱥᱮᱱᱚᱜᱼᱟ ᱤᱱᱰᱤᱭᱟ, ᱟᱡᱟᱜ ᱠᱟᱹᱢᱤ ᱠᱚ ᱱᱟᱦᱟᱜ ᱠᱟᱹᱢᱤ᱾ ᱦᱮᱸ, ᱤᱧ ᱫᱚ ᱤᱱᱰᱤᱭᱟ ᱤᱭᱟᱹᱭᱮᱱ ᱛᱟᱯᱮᱭᱟ᱾ ᱤᱱᱰᱤᱭᱟ ᱵᱟᱢ ᱥᱮᱱᱚᱜ ᱠᱟᱱᱟ? ᱦᱮᱸ, ᱦᱮᱸ, ᱵᱷᱟᱭ, ᱞᱟᱹᱭ ᱨᱩᱣᱟᱹᱲ ᱠᱮᱫ, ᱞᱟᱹᱭ ᱟᱨ ᱯᱮ᱾ ᱞᱟᱹᱭ ᱞᱟᱹᱭ ᱛᱮ ᱞᱟᱹᱭ ᱠᱮᱫ ᱟᱹᱧ ᱤᱱᱰᱤᱭᱟ ᱥᱮᱱᱚᱜ ᱠᱟᱱᱟ᱾ ᱤᱱᱰᱤᱭᱟ ᱜᱮ ᱥᱮ? ᱪᱮ ᱟᱨᱦᱚᱸ ᱥᱤᱠᱨᱮᱴ ᱢᱮᱱᱟᱜᱼᱟ? ᱛᱚ ᱡᱟᱦᱟᱸ ᱥᱮᱫ ᱜᱮ ᱥᱮᱱ ᱮᱱᱟ, ᱤᱧ ᱥᱮᱱᱚᱜ ᱠᱟᱹᱱᱟᱹᱧ ᱱᱤᱛᱚᱜ ᱮᱭᱟᱨᱯᱳᱨᱴ ᱱᱟᱦᱟᱜ᱾ ᱟᱵᱚ ᱱᱮᱠᱥᱴ ᱠᱟᱱᱴᱨᱤ ᱦᱩᱭᱩᱜ ᱠᱟᱱᱟ ᱢᱚᱞᱫᱤᱵᱷᱥ᱾ ᱟᱯᱮ ᱛᱚ ᱢᱚᱞᱫᱤᱵᱷᱥ ᱵᱟᱨᱮ ᱛᱮ ᱦᱚᱸ ᱰᱤᱴᱮᱞᱥ ᱤᱧ ᱞᱟᱹᱭ ᱟᱯᱮᱭᱟ᱾ ᱛᱚ ᱱᱤᱛᱚᱝ ᱤᱧᱟᱹᱜ ᱵᱳᱨᱰᱤᱝ ᱯᱟᱥ ᱦᱮᱡ ᱮᱱᱟ᱾ ᱩᱨᱢᱤᱞᱟ ᱫᱚ ᱱᱟᱦᱟᱜ ᱱᱤᱛᱚᱝ ᱵᱳᱨᱰᱤᱝ ᱯᱟᱥ ᱟᱹᱣᱨᱤ ᱚᱰᱚᱠᱟ, ᱤᱱᱰᱤᱜᱳ ᱯᱷᱞᱟᱭᱤᱴ ᱛᱟᱭ ᱢᱮᱱᱟᱜᱼᱟ᱾ ᱛᱚ ᱵᱮᱥ ᱛᱮ ᱥᱮᱱᱚᱜ, ᱵᱟᱹᱜᱤ ᱦᱚᱴᱚ ᱟᱭ ᱠᱟᱱᱟ᱾ ᱮᱠᱪᱩᱭᱮᱞᱤ ᱩᱨᱢᱤᱞᱟ ᱦᱟᱸᱜ ᱵᱳᱨᱰᱤᱝ ᱯᱟᱥ ᱟᱹᱣᱨᱤ ᱚᱰᱚᱠᱟ, ᱛᱚ ᱱᱤᱛᱚᱝ ᱥᱮᱱ ᱠᱟᱛᱮ ᱵᱳᱨᱰᱤᱝ ᱯᱟᱥ ᱚᱰᱚᱠᱟ, ᱟᱡ ᱮ ᱥᱮᱱᱚᱜᱼᱟ ᱱᱟᱦᱟᱜ ᱚᱠᱟ ᱥᱮᱫ ᱪᱚᱝ᱾ ᱛᱚ ᱱᱤᱛᱚᱝ ᱛᱚ ᱴᱟᱭᱤᱢ ᱢᱮᱱᱟᱜ ᱜᱮᱭᱟ 2 ᱜᱷᱚᱱᱴᱟ, ᱵᱟᱴ ᱤᱧ ᱴᱷᱮᱱ ᱴᱟᱭᱤᱢ ᱵᱟᱹᱱᱩᱜ ᱟᱹᱱᱤᱡ, ᱤᱧ ᱥᱮᱱ ᱞᱮᱱ ᱜᱤᱧ, ᱤᱧᱟᱹᱜ ᱵᱳᱨᱰᱤᱝ ᱯᱟᱥ ᱢᱟᱲᱟᱝ ᱤᱧ ᱚᱰᱚᱠᱮ, ᱤᱧ ᱯᱷᱞᱟᱭᱤᱴ ᱤᱧ ᱵᱳᱨᱰ ᱞᱮᱜᱮ᱾ ᱛᱚ ᱫᱮᱞᱟ ᱵᱚᱱ᱾ ᱮᱠᱪᱩᱭᱮᱞᱤ ᱤᱧ ᱤᱢᱤᱜᱨᱮᱥᱚᱱ ᱠᱚᱧ ᱠᱞᱤᱭᱟᱨ ᱠᱮᱜᱼᱟ, ᱪᱮᱫ ᱠᱚ ᱱᱟᱦᱟᱜ ᱰᱚᱠᱩᱢᱮᱱᱴ ᱞᱟᱜᱟᱜ ᱠᱟᱱᱟ ᱢᱟᱞᱫᱤᱵᱷ ᱥᱮᱱᱚᱜ ᱵᱟᱠᱷᱨᱟ, ᱥᱮᱴᱮᱨ ᱠᱟᱛᱮ ᱤᱧ ᱞᱟᱹᱭ ᱟᱯᱮᱭᱟ᱾ ᱦᱟᱞᱟᱸᱠᱤ ᱟᱹᱰᱤᱜᱟᱱ ᱦᱚᱲ ᱠᱚ ᱠᱚᱢᱮᱱᱴ ᱱᱟᱦᱟᱜ ᱞᱟᱠᱥᱟᱫᱤᱯ ᱵᱟᱝ ᱥᱮᱱ ᱠᱟᱛᱮ ᱢᱟᱞᱫᱤᱵᱷᱥ ᱨᱮᱫᱚ ᱪᱮᱫ ᱮᱢ ᱪᱤᱠᱟᱹᱭᱮᱫᱼᱟ, ᱵᱤᱠᱚᱡᱽ ᱠᱤ ᱠᱟᱹᱴᱤᱡ ᱟᱵᱚᱣᱟᱜ ᱟᱨ ᱢᱟᱞᱫᱤᱵᱷᱥ ᱥᱟᱞᱟᱜ ᱤᱱᱰᱤᱭᱟ ᱠᱟᱹᱴᱤᱡ ᱛᱟᱯᱟᱢ ᱠᱚ ᱪᱟᱹᱞᱩ ᱧᱚᱜ ᱞᱮᱱᱟ, ᱠᱟᱹᱴᱤᱡ ᱢᱟᱱᱮ ᱡᱷᱟᱜᱽᱲᱟ ᱡᱷᱟᱹᱱᱴᱤ ᱪᱟᱹᱞᱩ ᱞᱮᱱᱟ, ᱯᱨᱚᱵᱞᱮᱢ ᱪᱟᱹᱞᱩ ᱞᱮᱱᱟ, ᱠᱚᱱᱴᱨᱳᱵᱷᱟᱨᱥᱤ ᱛᱟᱦᱮᱸ ᱞᱮᱱᱟ᱾ ᱛᱚ ᱱᱤᱛᱚᱝ ᱢᱟ ᱠᱚᱱᱴᱨᱳᱵᱷᱟᱨᱥᱤ ᱢᱮᱱᱟᱜ ᱫᱚ ᱢᱮᱱᱟᱜ ᱜᱮᱭᱟ᱾ ᱛᱚ ᱤᱧ ᱫᱚ ᱱᱚᱣᱟ ᱠᱷᱟᱹᱛᱤᱨ ᱵᱟᱹᱧ ᱥᱮᱱᱚᱜ ᱠᱟᱱᱟ ᱠᱤ ᱮᱠᱪᱩᱭᱮᱞᱤ ᱤᱧ ᱫᱚ ᱢᱟᱱᱮ ᱚᱱᱟ ᱢᱤᱫᱴᱟᱝ ᱠᱟᱱᱴᱨᱤ ᱠᱟᱱᱟ, ᱤᱧᱟᱹᱜ ᱠᱤᱪᱷᱩ ᱜᱟᱱ ᱠᱟᱹᱢᱤ ᱦᱚᱸ ᱢᱮᱱᱟᱜᱼᱟ ᱟᱨ ᱟᱹᱰᱤᱜᱟᱱ ᱡᱤᱱᱤᱥ ᱫᱮᱠᱷᱟᱣ ᱨᱮᱭᱟᱜ ᱢᱮᱱᱟᱜᱼᱟ᱾ ᱤᱧ ᱫᱚ ᱵᱟᱹᱧ ᱯᱨᱚᱢᱳᱴᱮᱜᱼᱟ ᱠᱤ ᱟᱯᱮ ᱚᱸᱰᱮ ᱥᱮᱱᱚᱜ ᱯᱮ᱾ ᱡᱩᱫᱤ ᱵᱤ ᱡᱟᱦᱟᱸᱭ ᱯᱮ ᱥᱮᱱᱚᱜ ᱠᱟᱱᱟ ᱦᱤᱡᱩᱜ ᱠᱟᱱ ᱫᱤᱱ ᱨᱮ, ᱛᱚ ᱟᱯᱮ ᱪᱮᱫ ᱞᱮᱠᱟ ᱨᱮᱯᱮ ᱥᱮᱱ ᱫᱟᱲᱮᱭᱟᱜᱼᱟ, ᱪᱮᱫ ᱞᱮᱠᱟ ᱨᱮ ᱵᱟᱝᱟ, ᱱᱤᱛᱚᱝᱟᱜ ᱥᱤᱪᱩᱭᱮᱥᱚᱱ ᱪᱮᱫ ᱞᱮᱠᱟ ᱢᱮᱱᱟᱜᱼᱟ, ᱛᱚ ᱚᱱᱟ ᱠᱷᱟᱹᱛᱤᱨ ᱤᱧ ᱵᱮᱱᱟᱣᱮᱫᱼᱟ ᱵᱷᱤᱰᱤᱭᱳ ᱟᱨ ᱥᱮᱱᱚᱜ ᱠᱟᱹᱱᱟᱹᱧ ᱟᱨ ᱵᱷᱤᱰᱤᱭᱳ ᱵᱟᱠᱷᱨᱟ ᱜᱮ ᱤᱧ ᱫᱚᱧ ᱥᱮᱱᱚᱜ ᱠᱟᱱᱟ᱾ ᱛᱚ ᱛᱚᱛᱷᱟᱯᱤ ᱤᱧ ᱦᱚᱸᱧ ᱞᱟᱹᱭ ᱟᱯᱮᱭᱟ ᱤᱱ ᱯᱷᱤᱭᱩᱪᱟᱨ ᱯᱚᱞᱤᱴᱤᱠᱟᱞ ᱡᱟᱦᱟᱸ ᱥᱤᱪᱩᱭᱮᱥᱚᱱ ᱴᱷᱤᱠ ᱞᱮᱱᱠᱷᱟᱱ ᱢᱮ ᱵᱤ ᱟᱨᱦᱚᱸ ᱫᱩᱥᱨᱟᱹ ᱤᱱᱰᱤᱭᱟᱱ ᱟᱨᱦᱚᱸ ᱢᱟᱞᱫᱤᱵᱷᱥ ᱠᱚ ᱥᱮᱱᱚᱜ ᱜᱮᱭᱟ ᱟᱨ ᱥᱮᱱᱚᱜ ᱠᱟᱱ ᱜᱮᱭᱟ ᱠᱚ᱾ ᱛᱚ ᱞᱟᱠᱥᱟᱫᱤᱯ ᱦᱚᱸ ᱥᱮᱱᱚᱜ ᱯᱮ, ᱪᱮᱫ ᱦᱚᱸ ᱵᱟᱝ ᱠᱟᱱᱟ᱾ ᱛᱚ ᱥᱮᱛᱟᱜ ᱠᱷᱚᱱ ᱵᱟᱹᱧ ᱡᱚᱢ ᱟᱠᱟᱫ, ᱟᱫᱚ ᱡᱚᱢᱟᱹᱧ ᱢᱮᱱᱛᱮᱧ ᱵᱷᱟᱹᱵᱤᱭᱮᱫ ᱛᱟᱦᱮᱱ, ᱵᱟᱴ ᱤᱧᱟᱹᱜ ᱵᱳᱨᱰᱤᱝ ᱴᱟᱭᱤᱢ ᱦᱩᱭ ᱟᱠᱟᱱᱟ, ᱛᱚ ᱵᱳᱨᱰᱤᱝ ᱜᱮᱴ ᱤᱧ ᱯᱟᱱᱛᱮᱭᱮᱫᱼᱟ ᱱᱟᱦᱟᱜ᱾ ᱟᱨ ᱤᱧ ᱥᱮᱴᱮᱨ ᱠᱟᱛᱮ ᱜᱮ ᱱᱟᱦᱟᱜ ᱤᱱᱯᱷᱚᱨᱢᱮᱥᱚᱱ ᱡᱚᱛᱚ ᱤᱧ ᱮᱢᱟ ᱟᱯᱮᱭᱟ, ᱪᱮᱫ ᱪᱮᱫ ᱵᱷᱤᱡᱟ ᱯᱨᱚᱥᱮᱥ ᱪᱮᱫ ᱢᱮᱱᱟᱜᱼᱟ ᱪᱮᱫ ᱵᱟᱝᱟ ᱡᱚᱛᱚᱣᱟᱜ᱾ ᱛᱚ ᱫᱮᱞᱟ ᱵᱚᱱ ᱵᱳᱨᱰᱤᱝ ᱜᱮᱴ ᱵᱚᱱ ᱥᱮᱱ ᱞᱮᱱ ᱜᱮ᱾ ᱯᱷᱟᱭᱱᱟᱞᱤ ᱤᱧ ᱯᱷᱞᱟᱭᱤᱴ ᱤᱧ ᱵᱳᱨᱰ ᱠᱮᱜᱼᱟ ᱟᱨ ᱟᱥᱟᱭᱮᱫ ᱛᱟᱦᱮᱱᱤᱧ ᱠᱤ ᱣᱤᱱᱰᱳ ᱥᱤᱴ ᱤᱧ ᱧᱟᱢᱟ, ᱪᱮᱫᱟᱜ ᱥᱮ ᱢᱟᱞᱫᱤᱵᱷᱥ ᱨᱮ ᱞᱮᱱᱰ ᱡᱚᱠᱷᱟ, ᱮᱠᱪᱩᱭᱮᱞᱤ ᱢᱟᱞᱫᱤᱵᱷᱥ ᱨᱮ ᱤᱧ ᱢᱟᱲᱟᱝ ᱠᱷᱚᱱ ᱥᱤᱴ ᱵᱟᱹᱧ ᱥᱤᱞᱮᱠᱴ ᱞᱮᱜᱼᱟ, ᱛᱚ ᱯᱩᱭᱥᱟᱹ ᱞᱟᱜᱟᱜᱼᱟ᱾ ᱛᱚ ᱮᱠᱪᱩᱭᱮᱞᱤ ᱟᱥᱟ ᱞᱮᱜᱼᱟᱹᱧ ᱠᱤ ᱮᱴᱞᱤᱥᱴ ᱣᱤᱱᱰᱳ ᱥᱤᱴ ᱤᱧ ᱧᱟᱢ ᱠᱮ ᱠᱷᱟᱱ ᱦᱩᱱᱟᱹᱝ ᱤᱧ ᱢᱟᱞᱫᱤᱵᱷᱥ ᱨᱮ ᱞᱮᱱᱰ ᱡᱚᱠᱷᱚᱱ ᱵᱷᱤᱭᱩ ᱤᱧ ᱩᱫᱩᱜ ᱫᱟᱲᱮᱭᱟᱯᱮ, ᱢᱮᱱᱠᱷᱟᱱ ᱱᱤᱛᱚᱝ ᱚᱱᱟ ᱪᱟᱱᱥ ᱢᱮᱱᱟᱜ ᱜᱮᱭᱟ᱾ ᱡᱟᱦᱟᱸᱭ ᱱᱟᱦᱟᱜ ᱣᱤᱱᱰᱳ ᱥᱤᱴ ᱨᱮ ᱱᱟᱦᱟᱜ ᱫᱩᱲᱩᱵᱼᱟ ᱱᱚᱰᱮ, ᱩᱱᱤ ᱤᱧ ᱢᱮᱛᱟᱭᱟ, "ᱵᱚᱭᱦᱟ, ᱠᱟᱹᱴᱤᱡ ᱦᱮᱞᱯ ᱧᱚᱜᱤᱧ ᱢᱮ᱾" ᱛᱚ ᱚᱱᱟᱜᱮ᱾ ᱟᱨ ᱩᱨᱢᱤᱞᱟᱧ ᱵᱟᱹᱜᱤᱭᱟᱫ ᱛᱮ ᱟᱨ ᱩᱱᱤ ᱠᱩᱞᱤ ᱦᱚᱸ ᱵᱟᱹᱧ ᱠᱩᱞᱤ ᱞᱮᱫᱮᱭᱟ ᱠᱤ ᱵᱷᱟᱹᱭ, ᱟᱢᱟᱜ ᱥᱨᱤᱞᱚᱝᱠᱟ ᱴᱨᱟᱵᱷᱮᱞ ᱮᱠᱥᱯᱤᱨᱤᱭᱮᱱᱥ ᱪᱮᱫ ᱞᱮᱠᱟ ᱛᱟᱦᱮᱸ ᱞᱮᱱᱟ? ᱩᱱᱟᱹᱜ ᱵᱮᱥᱛᱚ ᱨᱤᱧ ᱛᱟᱦᱮᱸ ᱞᱮᱱᱟ, ᱛᱚ ᱡᱚᱢᱟᱜ ᱠᱚ ᱦᱟᱛᱟᱣ ᱦᱚᱴᱚ ᱟᱫᱮ ᱛᱟᱦᱮᱱᱤᱧ, ᱛᱚ ᱩᱱᱤ ᱡᱚᱢ ᱵᱟᱲᱟᱭᱮᱫᱼᱟ ᱱᱟᱦᱟᱜ᱾ ᱟᱨ ᱱᱤᱛᱚᱝ ᱟᱨ 1 ᱜᱷᱚᱱᱴᱟ ᱯᱚᱨᱮ ᱛᱟᱭ ᱯᱷᱞᱟᱭᱤᱴ ᱢᱮᱱᱟᱜᱼᱟ, ᱢᱟᱱᱮ ᱱᱤᱛᱚᱝ ᱦᱟᱸᱜ ᱤᱧᱟᱹᱜ 11:50 ᱨᱮ ᱦᱩᱭ ᱯᱷᱞᱟᱭᱤᱴ ᱦᱟᱸᱜ ᱴᱮᱠ ᱚᱯᱷᱟ, ᱟᱡᱟᱜ 12:50, 1:50, ᱛᱚ 1:50 ᱢᱟᱱᱮ ᱟᱨ 2 ᱜᱷᱚᱱᱴᱟ ᱯᱚᱨᱮ᱾ ᱛᱚ ᱥᱮᱱᱚᱜ ᱢᱟᱭ, ᱟᱡᱟᱜ ᱪᱮᱫᱚᱜ ᱟᱭ, ᱮᱠᱥᱯᱤᱨᱤᱭᱮᱱᱥ ᱟᱭ ᱠᱤ ᱪᱮᱫ ᱞᱮᱠᱟᱨᱮ ᱡᱟᱨᱱᱤ ᱦᱩᱭᱩᱜᱼᱟ᱾ ᱦᱟᱞᱟᱸᱠᱤ ᱦᱤᱡᱩᱜ ᱡᱚᱠᱷᱟ ᱵᱟᱨᱭᱟ ᱯᱷᱞᱟᱭᱤᱴ ᱟᱨ ᱢᱟᱲᱟᱝ ᱦᱚᱸ ᱴᱨᱟᱵᱷᱮᱞ ᱟᱠᱟᱫ, ᱠᱤᱱᱛᱩ ᱵᱟᱦᱨᱮ ᱠᱟᱱᱴᱨᱤ ᱠᱷᱚᱱ ᱤᱱᱰᱤᱭᱟ ᱛᱮᱫᱚ ᱨᱩᱣᱟᱹᱲ ᱮᱴᱞᱤᱥᱴ ᱪᱮᱫᱚᱜ ᱢᱟ, ᱛᱚ ᱞᱟᱹᱭ ᱟᱠᱚᱣᱟ ᱡᱮ ᱱᱚᱝᱠᱟ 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 ᱱᱟᱜ᱾ ᱛᱚ ᱥᱮᱱᱚᱜᱼᱟ ᱱᱟᱦᱟᱜ, ᱩᱱᱟᱹᱜ ᱫᱚ ᱱᱟᱦᱟᱜ ᱠᱚᱢᱯᱞᱤᱠᱮᱴᱮᱰ ᱵᱟᱝ ᱠᱟᱱᱟ ᱜᱟᱞᱢᱟᱨᱟᱣ ᱜᱟᱞᱢᱟᱨᱟᱣ ᱛᱮ᱾ ᱱᱤᱛᱚᱝ ᱦᱚᱲ ᱠᱚᱠᱚ ᱴᱨᱟᱵᱷᱮᱞᱮᱫᱼᱟ ᱰᱟᱭᱨᱮᱠᱴ ᱥᱨᱤᱞᱚᱝᱠᱟ ᱠᱷᱚᱱ, ᱟᱹᱰᱤᱜᱟᱱ ᱯᱷᱚᱨᱮᱱᱟᱨ ᱢᱮᱱᱟᱜ ᱠᱚᱣᱟ ᱡᱟᱦᱟᱸᱭ ᱫᱚ ᱮᱠᱪᱩᱭᱮᱞᱤ ᱥᱮᱱᱚᱜ ᱠᱟᱱᱟ ᱠᱚ ᱢᱟᱞᱮ, ᱡᱟᱦᱟᱸ ᱫᱚ ᱢᱟᱞᱫᱤᱵᱷᱥ, ᱱᱚᱝᱠᱟ ᱠᱤᱪᱷᱩ ᱡᱟᱭᱜᱟ ᱢᱮᱱᱟᱜᱼᱟ᱾ ᱛᱚ ᱟᱵᱚ ᱦᱚᱸᱵᱚᱱ ᱥᱮᱱᱚᱜ ᱠᱟᱱᱟ ᱢᱟᱞᱫᱤᱵᱷᱥ ᱨᱮᱭᱟᱜ ᱢᱟᱞᱮ, ᱡᱟᱦᱟᱸ ᱫᱚ ᱠᱮᱯᱤᱴᱟᱞ ᱥᱤᱴᱤ ᱠᱟᱱᱟ ᱚᱸᱰᱮ᱾ ᱛᱚ ᱱᱚᱣᱟ ᱯᱷᱞᱟᱭᱤᱴ ᱡᱟᱦᱟᱸ ᱞᱮᱠᱟᱧ ᱞᱟᱹᱭᱟᱫ ᱯᱮᱭᱟ 12,000 ᱜᱟᱱ ᱛᱮ, ᱱᱚᱣᱟ ᱮᱭᱟᱨᱞᱟᱭᱤᱱ ᱨᱮ ᱯᱷᱟᱥᱴ ᱴᱟᱭᱤᱢ ᱤᱧ ᱴᱨᱟᱵᱷᱮᱞᱮᱫᱼᱟ, ᱡᱟᱦᱟᱸ ᱞᱮᱠᱟᱧ ᱞᱟᱹᱭ ᱠᱮᱭᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱮᱭᱟᱨᱞᱟᱭᱤᱱ ᱠᱳᱢᱯᱟᱱᱤ ᱨᱮᱫᱚ ᱯᱷᱟᱥᱴ ᱴᱟᱭᱤᱢ ᱤᱧ ᱴᱨᱟᱵᱷᱮᱞᱮᱫᱼᱟ᱾ ᱪᱚᱞᱚ ᱢᱟ᱾ ᱯᱷᱟᱭᱱᱟᱞ ᱡᱟᱦᱟᱸᱧ ᱟᱥᱟᱭᱮᱫ ᱛᱟᱦᱮᱱ, ᱣᱤᱱᱰᱳ ᱥᱟᱭᱤᱰ ᱥᱤᱴ ᱤᱧ ᱧᱟᱢ ᱠᱮᱜᱼᱟ᱾ ᱯᱷᱞᱟᱭᱤᱴ ᱚᱞᱢᱳᱥᱴ ᱠᱷᱟᱹᱞᱤ ᱜᱮᱭᱟ, 50%, ᱢᱟᱱᱮ ᱟᱹᱰᱤ ᱠᱚᱢ ᱦᱚᱲ ᱜᱮ ᱢᱮᱱᱟᱜ ᱠᱚᱣᱟ᱾ ᱛᱚ ᱤᱧ ᱯᱟᱥᱴᱟ ᱨᱮ ᱱᱚᱣᱟ ᱫᱷᱟᱨᱮ ᱨᱮ ᱯᱩᱨᱟᱹ ᱯᱷᱞᱟᱭᱤᱴ ᱠᱷᱟᱹᱞᱤ ᱜᱮᱭᱟ, ᱧᱮᱞ ᱯᱮ ᱱᱚᱝᱠᱟ ᱯᱩᱨᱟᱹ ᱱᱚᱣᱟ ᱞᱟᱭᱤᱱ ᱨᱮ ᱵᱟᱨ ᱦᱚᱲ ᱜᱮ, ᱦᱟᱱᱟ ᱥᱟᱭᱤᱰ ᱨᱮ, ᱱᱚᱣᱟ ᱥᱟᱭᱤᱰ ᱨᱮ, ᱛᱚ ᱟᱨ ᱡᱚᱛᱚ ᱥᱤᱴ ᱠᱷᱟᱹᱞᱤ ᱜᱮᱭᱟ, ᱚᱞᱢᱳᱥᱴ ᱠᱷᱟᱹᱞᱤ ᱫᱷᱟᱨᱟ ᱜᱮᱭᱟ ᱯᱷᱞᱟᱭᱤᱴ᱾ ᱛᱮ ᱥᱮᱱᱚᱜ ᱠᱟᱱᱟ ᱱᱟᱦᱟᱜ, ᱨᱟᱱᱣᱮ ᱵᱟᱹᱜᱤᱭᱮᱜᱼᱟ, ᱛᱚ ᱵᱷᱤᱭᱩ ᱱᱟᱦᱟᱜ ᱤᱧ ᱫᱮᱠᱷᱟᱣ ᱫᱟᱲᱮᱭᱟᱯᱮᱭᱟ ᱱᱚᱝᱠᱟ ᱠᱤᱪᱷᱤ᱾ ᱵᱟᱦᱨᱮ ᱨᱟᱱᱣᱮ ᱛᱮ ᱱᱟᱦᱟᱜ ᱮᱭᱟᱨᱯᱳᱨᱴ ᱨᱟᱱᱣᱮ ᱛᱮ ᱯᱷᱞᱟᱭᱤᱴ ᱥᱮᱱᱚᱜ ᱠᱟᱱᱟ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱟᱹᱰᱤ ᱫᱤᱱ ᱯᱚᱨᱮ ᱯᱷᱞᱟᱭᱤᱴ ᱨᱤᱧ ᱫᱩᱲᱩᱵ ᱮᱱᱟ, ᱛᱤᱱᱟᱹᱜ 15-20 ᱫᱤᱱ ᱜᱟᱱ ᱯᱚᱨᱮ᱾ ᱵᱟᱴ ᱟᱹᱰᱤ ᱠᱷᱟᱹᱞᱤ ᱠᱷᱟᱹᱞᱤ ᱜᱮᱭᱟ ᱥᱮ, ᱤᱱᱴᱟᱨᱮᱥᱴᱤᱝ ᱵᱩᱡᱷᱟᱹᱜᱼᱟ᱾ ᱵᱷᱤᱲ ᱛᱟᱦᱮᱱ ᱠᱷᱟᱱ ᱠᱟᱹᱴᱤᱡ ᱨᱟᱣ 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 ᱧᱚᱜᱚᱜᱼᱟ, ᱥᱟᱱᱛᱤ ᱜᱮ ᱵᱟᱭ ᱛᱟᱦᱮᱱᱟ᱾ ᱛᱚ ᱯᱷᱞᱟᱭᱤᱴ ᱱᱚᱝᱠᱟ ᱠᱷᱟᱹᱞᱤ ᱯᱷᱞᱟᱭᱤᱴ ᱨᱮᱫᱚ ᱞᱟᱥᱴ ᱴᱟᱭᱤᱢ ᱠᱮᱱᱤᱭᱟ ᱨᱤᱧ ᱫᱩᱲᱩᱵ ᱞᱮᱱᱟ, ᱠᱮᱱᱤᱭᱟ, ᱤᱛᱷᱳᱯᱤᱭᱟ ᱨᱮ᱾ ᱛᱚ ᱪᱚᱞᱚ, ᱴᱮᱠ ᱚᱯᱷ ᱞᱮᱜᱮ ᱯᱷᱞᱟᱭᱤᱴ᱾ ᱮᱠᱪᱩᱭᱮᱞᱤ ᱥᱮᱴᱮᱨᱚᱜ ᱞᱟᱹᱜᱤᱫ ᱤᱧ, ᱞᱮᱱᱰᱤᱝ ᱴᱟᱭᱤᱢ ᱦᱩᱭᱮᱱᱟ᱾ ᱟᱨ ᱵᱟᱦᱨᱮ ᱨᱮᱭᱟᱜ ᱵᱷᱤᱭᱩᱧ ᱧᱮᱞᱮᱜᱼᱟ ᱟᱨ ᱫᱚᱨᱭᱟ ᱨᱮᱭᱟᱜ ᱫᱟᱜ ᱤᱧ ᱧᱮᱞᱮᱜᱼᱟ᱾ ᱠᱟᱞᱟᱨ ᱩᱱᱟᱹᱜ ᱰᱤᱯᱷᱟᱨᱮᱱᱴᱟ, ᱩᱱᱟᱹᱜ ᱰᱤᱯᱷᱟᱨᱮᱱᱴᱟ, ᱟᱯᱮ ᱟᱹᱰᱤ ᱰᱤᱯᱷᱟᱨᱮᱱᱴ ᱵᱷᱤᱰᱤᱭᱳ ᱱᱟᱦᱟᱜ ᱯᱮ ᱧᱮᱞᱟ ᱢᱟᱲᱟᱝ ᱥᱮᱫ, ᱟᱨ ᱰᱤᱯᱷᱟᱨᱮᱱᱴ ᱱᱮᱪᱟᱨ ᱥᱟᱞᱟᱜ ᱵᱚᱱ ᱠᱟᱱᱮᱠᱴᱚᱜ ᱞᱟᱹᱜᱤᱫ᱾ ᱟᱹᱰᱤ ᱮᱠᱥᱟᱭᱴᱮᱰ ᱢᱤᱱᱟᱹᱧᱟ᱾ ᱡᱟᱦᱟᱸ ᱵᱷᱤᱰᱤᱭᱳ ᱠᱚᱨᱮᱧ ᱧᱮᱞ ᱞᱮᱜᱼᱟ, ᱚᱱᱟ ᱠᱷᱚᱱ ᱠᱷᱟᱹᱞᱤ ᱢᱮᱫ ᱛᱮ ᱧᱮᱞ ᱟᱹᱰᱤ ᱮᱠᱥᱟᱭᱴᱮᱰ ᱵᱩᱡᱷᱟᱹᱜ ᱠᱟᱱᱟ, ᱢᱚᱥᱛ ᱯᱩᱨᱟᱹ᱾ ᱯᱷᱟᱭᱱᱟᱞᱤ ᱢᱟᱞᱫᱤᱵᱷᱥ ᱨᱤᱧ ᱥᱮᱴᱮᱨ ᱟᱠᱟᱱᱟ᱾ ᱵᱟᱭ ᱵᱟᱭ, ᱵᱟᱭ ᱵᱟᱭ᱾ ᱥᱮᱴᱮᱨ ᱠᱟᱛᱮ ᱮᱠᱪᱩᱭᱮᱞᱤ ᱤᱢᱤᱜᱨᱮᱥᱚᱱ ᱚᱯᱷᱤᱥᱟᱨ ᱴᱷᱮᱱᱤᱧ ᱥᱮᱱ ᱮᱱᱟ᱾ ᱤᱢᱤᱜᱨᱮᱥᱚᱱ ᱵᱟᱠᱷᱨᱟᱧ ᱵᱷᱟᱹᱵᱤ ᱠᱮᱫ ᱡᱟᱦᱟᱸ ᱞᱮᱠᱟ ᱵᱟᱹᱠᱤ ᱠᱟᱱᱴᱨᱤ ᱠᱚᱨᱮ ᱤᱡᱤᱞᱤ ᱤᱢᱤᱜᱨᱮᱥᱚᱱ ᱠᱞᱤᱭᱟᱨ ᱠᱟᱛᱮᱧ ᱥᱮᱱᱚᱜᱼᱟ, ᱱᱚᱰᱮ ᱢᱟ ᱵᱷᱤᱥᱟ ᱚᱱ ᱟᱨᱟᱭᱵᱮᱞ ᱢᱮᱱᱟᱜᱼᱟ, ᱰᱚᱠᱩᱢᱮᱱᱴ ᱠᱚ ᱠᱚᱠᱚᱭ ᱠᱟᱱᱟ ᱪᱮᱫ ᱵᱟᱲᱟᱭᱟᱯᱮ, ᱢᱟᱱᱮ ᱨᱤᱴᱟᱨᱱ ᱴᱤᱠᱤᱴ, ᱦᱤᱡᱩᱜ ᱥᱮᱱᱚᱜ ᱴᱤᱠᱤᱴ, ᱛᱟᱨᱯᱚᱨᱮ ᱛᱟᱦᱮᱸᱭᱮᱱᱟ ᱴᱨᱟᱵᱷᱮᱞ ᱢᱤᱫᱴᱟᱝ ᱴᱨᱟᱵᱷᱮᱞ ᱰᱤᱠᱞᱟᱨᱮᱥᱚᱱ ᱯᱷᱚᱨᱢ ᱢᱤᱫᱴᱟᱝ ᱢᱮᱱᱟᱜᱼᱟ, ᱚᱱᱟ ᱯᱷᱤᱞ ᱦᱩᱭ ᱟᱯᱮᱭᱟ ᱦᱤᱡᱩᱜ ᱢᱟᱲᱟᱝ ᱨᱮ ᱤᱱᱰᱤᱭᱟ ᱠᱷᱚᱱ᱾ ᱟᱨ ᱛᱟᱦᱮᱸᱭᱮᱱᱟ ᱟᱯᱮᱭᱟᱜ hotel booking, confirm hotel booking ᱟᱠᱚᱣᱟᱜ, ᱚᱱᱟ ᱦᱚᱸ ᱡᱟᱦᱟᱸ ᱞᱮᱠᱟ ᱠᱟᱛᱟᱨ ᱨᱮ ᱢᱮᱱᱟᱜᱼᱟ ᱥᱮ ᱠᱟᱛᱟᱨ ᱴᱩᱨᱤᱥᱴ ᱪᱮᱫ ᱢᱤᱫᱴᱟᱝ ᱢᱮᱱᱟᱜᱼᱟ, ᱚᱱᱟ ᱨᱮ ᱨᱮᱡᱤᱥᱴᱨᱮᱥᱚᱱ ᱠᱚ ᱮᱢᱟ᱾ ᱱᱚᱰᱮ ᱦᱚᱸ ᱢᱟᱞᱫᱤᱵᱷᱥ ᱴᱩᱨᱤᱥᱴ ᱡᱟᱦᱟᱸ ᱚᱱᱟ ᱢᱤᱫᱴᱟᱝ ᱟᱠᱚᱣᱟᱜ ᱢᱤᱫᱴᱟᱝ ᱢᱮᱱᱟᱜᱼᱟ, ᱡᱟᱦᱟᱸ ᱚᱱᱟ ᱢᱟᱱᱮ ᱴᱩᱨᱤᱥᱴ ᱨᱮᱭᱟᱜ ᱡᱟᱦᱟᱸ ᱞᱮᱠᱟ ᱠᱤ ᱳᱰᱤᱥᱟ ᱴᱩᱨᱤᱥᱴ ᱭᱟ ᱡᱷᱟᱲᱠᱷᱚᱸᱰ ᱴᱩᱨᱤᱥᱴ, ᱚᱱᱟ ᱛᱟᱠᱚ ᱠᱚᱢᱤᱭᱩᱱᱤᱴᱤ ᱞᱮᱠᱟ ᱛᱟᱦᱮᱱᱟ ᱥᱮ ᱡᱟᱦᱟᱱᱟᱜ, ᱚᱱᱟ ᱨᱮ ᱮᱠᱪᱩᱭᱮᱞᱤ ᱚᱱᱟ ᱧᱩᱛᱩᱢᱤᱧ ᱦᱤᱲᱤᱧ ᱠᱮᱜᱼᱟ, ᱚᱱᱟ ᱨᱮ ᱨᱮᱡᱤᱥᱴᱨᱮᱥᱚᱱ ᱠᱚ ᱮᱢᱟ᱾ ᱛᱟᱨᱯᱚᱨᱮ ᱡᱟᱭᱠᱤ ᱮᱠᱪᱩᱭᱮᱞᱤ ᱚᱱᱟ ᱦᱳᱴᱮᱞ ᱮᱱᱟᱝ ᱱᱩᱠᱩ ᱫᱚᱠᱚ ᱢᱮᱱᱟ ᱠᱤ ᱦᱚᱸ ᱚᱱᱟ ᱦᱳᱴᱮᱞ ᱜᱮ ᱵᱩᱠ ᱞᱮ ᱮᱱᱟᱝ ᱱᱩᱠᱩ ᱵᱷᱤᱥᱟ ᱠᱚ ᱮᱢᱚᱜᱼᱟ᱾ ᱛᱟᱠᱚᱣᱟᱜ ᱠᱤᱪᱷᱩ ᱜᱟᱱ ᱨᱩᱞ ᱢᱮᱱᱟᱜᱼᱟ, ᱟᱠᱚᱣᱟᱜ ᱟᱱᱰᱟᱨ ᱨᱮ ᱡᱟᱦᱟᱸ ᱴᱩᱨᱤᱡᱚᱢ ᱟᱱᱰᱟᱨ ᱨᱮ ᱢᱮᱱᱟᱜᱼᱟ, ᱢᱟᱞᱫᱤᱵᱷᱥ ᱴᱩᱨᱤᱡᱚᱢ ᱟᱱᱰᱟᱨ ᱨᱮ ᱡᱟᱦᱟᱸ ᱢᱮᱱᱟᱜᱼᱟ ᱦᱳᱴᱮᱞ ᱠᱚ, ᱚᱱᱟ ᱦᱳᱴᱮᱞ ᱠᱚᱨᱮ ᱜᱮ ᱵᱩᱠᱤᱝ ᱠᱟᱛᱮ ᱥᱮᱱᱚᱜ ᱦᱩᱭᱩᱜᱼᱟ᱾ ᱛᱟᱨᱯᱚᱨᱮ ᱢᱮᱛᱟᱫᱤᱧᱟ ᱪᱮᱫᱟᱜ ᱮᱢ ᱦᱮᱡ ᱟᱠᱟᱱᱟ, ᱢᱮᱛᱟᱭ ᱠᱟᱹᱱᱟᱹᱧ ᱤᱭᱩᱴᱩᱵᱟᱨ ᱠᱟᱱᱟ, ᱦᱟᱱᱟ ᱱᱟᱣᱟ ᱟᱹᱰᱤ ᱜᱟᱱᱤᱧ ᱴᱤᱭᱩᱥᱚᱱ ᱠᱮᱫᱮᱭᱟ᱾ ᱟᱨ ᱟᱹᱰᱤ ᱜᱟᱱ ᱦᱚᱲ ᱢᱟᱠᱚ ᱟᱴᱠᱟᱣ ᱟᱠᱟᱫ ᱠᱚᱣᱟ, ᱵᱚᱱᱫ ᱟᱠᱟᱫ ᱠᱚᱣᱟ ᱠᱚ ᱢᱤᱫᱴᱟᱝ ᱚᱲᱟᱜ ᱨᱮ, ᱠᱤ ᱟᱠᱚᱣᱟᱜ ᱰᱚᱠᱩᱢᱮᱱᱴ ᱴᱷᱤᱠ ᱵᱟᱹᱱᱩᱜᱼᱟ ᱢᱮᱱᱛᱮ, ᱯᱩᱨᱟᱹ ᱢᱟᱱᱮ ᱯᱷᱮᱠ ᱰᱚᱠᱩᱢᱮᱱᱴ ᱠᱚᱛᱮ ᱠᱚ ᱦᱮᱡ ᱟᱠᱟᱱᱟ, ᱚᱠᱚᱭ ᱫᱚᱠᱚ ᱢᱟᱱᱮ ᱠᱟᱹᱢᱤ ᱵᱟᱠᱷᱨᱟ ᱠᱚ ᱦᱮᱡ ᱟᱠᱟᱱᱟ, ᱡᱟᱦᱟᱸᱭ ᱫᱚ ᱢᱟᱱᱮ ᱯᱷᱮᱠ ᱴᱩᱨᱤᱥᱴ ᱛᱮ᱾ ᱛᱚ ᱩᱱᱠᱩ ᱠᱚ ᱟᱴᱠᱟᱣ ᱟᱠᱟᱫ ᱠᱚᱣᱟ ᱟᱹᱰᱤ ᱜᱷᱟᱹᱲᱤᱡ ᱫᱷᱟᱹᱵᱤᱡ᱾ ᱤᱧ ᱫᱚ ᱟᱫᱷᱟ ᱜᱷᱚᱱᱴᱟ ᱜᱟᱱ ᱠᱚ ᱟᱴᱠᱟᱣ ᱞᱤᱫᱤᱧᱟ, ᱢᱟᱱᱮ ᱵᱟᱦᱨᱮ ᱨᱮᱜᱮ, ᱚᱠᱟ ᱨᱮᱦᱚᱸ ᱵᱟᱠᱚ ᱵᱚᱱᱫ ᱞᱮᱭᱟ᱾ ᱟᱫᱷᱟ ᱟᱫᱷᱟ ᱦᱚᱲ ᱫᱚ ᱚᱲᱟᱜ ᱵᱷᱤᱛᱤᱨ ᱨᱮᱠᱚ ᱵᱚᱱᱫ ᱟᱠᱟᱫ ᱠᱚᱣᱟ᱾ ᱛᱚ ᱛᱟᱨᱯᱚᱨᱮ ᱜᱟᱞᱢᱟᱨᱟᱣ ᱠᱟᱛᱮ ᱤᱧ ᱪᱮᱱᱮᱞ ᱠᱚᱧ ᱫᱮᱠᱷᱟᱣᱟᱫ ᱠᱚᱣᱟ, ᱦᱳᱴᱮᱞ ᱵᱩᱠᱤᱝ ᱠᱚᱧ ᱫᱮᱠᱷᱟᱣᱟᱫ ᱠᱚᱣᱟ, ᱢᱤᱫ ᱫᱤᱱ ᱵᱟᱠᱷᱨᱟᱧ ᱵᱩᱠ ᱠᱮᱜᱼᱟ᱾ ᱟᱨ ᱥᱮᱱᱚᱜ, ᱪᱮᱫᱟᱜ ᱥᱮ ᱤᱧᱟᱹᱜ ᱢᱟ ᱴᱷᱤᱠ ᱴᱷᱤᱠᱟᱹᱱᱟ ᱵᱟᱹᱱᱩᱜ ᱟᱹᱱᱤᱡ, ᱛᱮᱦᱮᱧ ᱦᱟᱸᱰᱮᱧ ᱛᱟᱦᱮᱱᱟ, ᱛᱮᱦᱮᱧ ᱤᱧᱟᱹᱜ ᱢᱚᱱ ᱤᱪᱪᱷᱟᱹ᱾ ᱛᱚ ᱢᱮᱛᱟ ᱠᱚ ᱠᱟᱹᱱᱟᱹᱧ, ᱤᱧ ᱢᱟ ᱤᱧᱟᱹᱜ ᱤᱪᱪᱷᱟᱹ ᱛᱤᱧ ᱫᱟᱬᱟᱱᱟ ᱥᱮ ᱦᱟᱱᱛᱮ ᱱᱟᱛᱮ, ᱚᱱᱟ ᱠᱷᱟᱹᱛᱤᱨ ᱡᱟᱦᱟᱸᱭ ᱴᱩᱨᱤᱥᱴ ᱠᱚ ᱦᱤᱡᱩᱜᱼᱟ ᱩᱱᱠᱩ ᱫᱚ ᱯᱞᱟᱱᱤᱝ ᱠᱟᱛᱮ ᱠᱚ ᱦᱤᱡᱩᱜᱼᱟ, ᱟᱨ ᱤᱧ ᱫᱚ ᱴᱨᱟᱵᱷᱮᱞᱟᱨ ᱠᱟᱹᱱᱟᱹᱧ, ᱛᱚ ᱤᱧ ᱫᱚ ᱩᱭᱫᱟᱣᱩᱴ ᱯᱞᱟᱱᱤᱝ ᱢᱟ ᱢᱮᱱᱟᱜ ᱜᱮᱭᱟ, ᱢᱮᱱᱠᱷᱟᱱ ᱚᱠᱟᱨᱤᱧ ᱛᱟᱦᱮᱱᱟ ᱴᱷᱤᱠ ᱴᱷᱤᱠᱟᱹᱱᱟ ᱵᱟᱹᱱᱩᱜ ᱟᱹᱱᱤᱡ᱾ ᱛᱚ ᱚᱱᱠᱟᱧ ᱞᱟᱹᱭᱟᱫ ᱠᱚᱣᱟ, ᱱᱤᱛᱚᱝ ᱫᱚ ᱮᱭᱟᱨᱯᱳᱨᱴ ᱵᱟᱦᱨᱮ ᱛᱮᱵᱚᱱ ᱥᱮᱱᱚᱜᱼᱟ᱾ ᱱᱚᱰᱮ ᱢᱤᱫᱴᱟᱝ ᱥᱤᱢ ᱠᱟᱨᱰ ᱱᱟᱦᱟᱜ ᱚᱱᱟ ᱢᱟᱲᱟᱝ ᱨᱮᱵᱚᱱ ᱚᱰᱚᱠᱟ, ᱡᱟᱦᱟᱸ ᱫᱚ ᱯᱷᱨᱤ ᱛᱮ ᱥᱤᱢ ᱠᱟᱨᱰ ᱱᱚᱰᱮ ᱧᱟᱢᱚᱜᱼᱟ ᱮᱭᱟᱨᱯᱳᱨᱴ ᱨᱮᱜᱮ᱾ ᱚᱱᱟ ᱜᱮ ᱱᱟᱦᱟᱜ ᱧᱮᱞ ᱞᱮᱜᱮ ᱵᱚᱱ ᱯᱷᱨᱤ ᱥᱤᱢ ᱠᱟᱨᱰ ᱚᱠᱟᱨᱮ ᱧᱟᱢᱚᱜ ᱠᱟᱱᱟ ᱟᱨ ᱯᱩᱭᱥᱟᱹ ᱠᱚᱵᱚᱱ ᱮᱠᱥᱪᱮᱧᱡᱽ ᱧᱚᱜᱟ᱾ ᱛᱚ ᱫᱮᱞᱟ ᱵᱚᱱ, welcome two ᱢᱟᱞᱫᱤᱵᱷᱥ ᱡᱚᱛᱚ ᱦᱚᱲ ᱠᱚ᱾ ᱥᱟᱹᱜᱩᱱ ᱫᱟᱨᱟᱢ᱾ ᱱᱚᱰᱮ ᱢᱮᱱᱟᱜᱼᱟ ᱡᱟᱦᱟᱸ ᱫᱚ ᱥᱤᱢ ᱠᱟᱨᱰ ᱚᱰᱚᱠ ᱵᱟᱠᱷᱨᱟ, ᱱᱚᱰᱮ ᱥᱴᱟᱨᱴ ᱯᱮ ᱢᱟᱨᱟᱣᱟ, ᱱᱚᱰᱮ ᱯᱟᱥᱯᱳᱨᱴ ᱯᱮ ᱥᱠᱮᱱᱟ, ᱱᱚᱝᱠᱟ ᱥᱠᱮᱱ ᱠᱟᱛᱮ ᱛᱟᱨᱯᱚᱨᱮ ᱚᱸᱰᱮ ᱞᱟᱛᱟᱨ ᱠᱷᱚᱱ ᱮᱠᱪᱩᱭᱮᱞᱤ ᱥᱤᱢ ᱠᱟᱨᱰ ᱚᱰᱚᱠᱚᱜᱼᱟ᱾ ᱟᱨ ᱱᱚᱰᱮ QR code scan ᱠᱟᱛᱮ ᱟᱯᱮ ᱥᱤᱢ ᱠᱟᱨᱰ ᱯᱮ ᱚᱰᱚᱠ ᱫᱟᱲᱮᱭᱟᱜᱼᱟ᱾ ᱮᱠᱪᱩᱭᱮᱞᱤ ᱥᱤᱢ ᱠᱟᱨᱰ ᱵᱟᱹᱧ ᱟᱹᱜᱩ ᱠᱮᱭᱟ, ᱱᱚᱣᱟ ᱮᱠᱴᱤᱵᱷ ᱪᱮᱫ ᱞᱮᱠᱟᱨᱮ ᱦᱩᱭᱩᱜᱼᱟ, ᱱᱚᱰᱮ QR code ᱠᱚ ᱥᱠᱮᱱ ᱠᱟᱛᱮ ᱮᱠᱴᱤᱵᱷ ᱦᱩᱭᱩᱜᱼᱟ᱾ ᱟᱨ ᱱᱚᱣᱟ ᱥᱤᱢ ᱨᱮ ᱤᱱᱴᱟᱨᱱᱮᱴ ᱛᱤᱱᱟᱹᱜ ᱢᱮᱱᱟᱜᱼᱟ ᱵᱟᱹᱧ ᱵᱟᱲᱟᱭᱟ ᱱᱟᱦᱟᱜ, 4G ᱥᱤᱢ ᱠᱟᱱᱟ᱾ ᱵᱟᱴ ᱥᱤᱢ ᱞᱟᱜᱟᱣ ᱵᱟᱠᱷᱨᱟ ᱚᱱᱟ ᱡᱟᱦᱟᱸ ᱯᱤᱱ ᱤᱧ ᱴᱷᱮᱱ ᱵᱟᱹᱱᱩᱜᱼᱟ, ᱱᱤᱛᱚᱜ ᱯᱤᱱ ᱢᱟᱲᱟᱝ ᱤᱧ ᱯᱟᱸᱡᱟᱭᱟ᱾ ᱯᱤᱱ ᱯᱟᱸᱡᱟ ᱠᱟᱛᱮ ᱱᱚᱣᱟ ᱱᱟᱦᱟᱜ ᱥᱤᱢ, ᱯᱷᱤᱡᱤᱠᱟᱞ ᱥᱤᱢ ᱢᱮᱱᱟᱜᱼᱟ ᱥᱮ, ᱤ ᱥᱤᱢ, ᱢᱟᱱᱮ ᱤᱧᱟᱹᱜ ᱤᱱᱰᱤᱭᱟ ᱥᱤᱢ ᱚᱰᱚᱠ ᱠᱟᱛᱮ ᱱᱚᱣᱟ ᱞᱟᱜᱟᱣ ᱦᱩᱭᱟᱹᱧᱟ᱾ ᱛᱚ ᱡᱟ ᱯᱷᱨᱤ ᱛᱮ ᱥᱤᱢ ᱧᱟᱢ ᱢᱮᱱᱟᱜᱼᱟ᱾ ᱟᱫᱚ ᱵᱟᱦᱨᱮ ᱛᱤᱧ ᱦᱮᱡ ᱮᱱᱟ, ᱱᱚᱣᱟ ᱫᱚ ᱮᱭᱟᱨᱯᱳᱨᱴ ᱵᱟᱦᱨᱮ ᱨᱮᱭᱟᱜ ᱵᱷᱤᱭᱩ ᱠᱟᱱᱟ᱾ ᱱᱚᱣᱟ ᱫᱚ ᱠᱟᱣᱩᱱᱴᱟᱨ ᱟᱹᱰᱤ ᱜᱟᱱ ᱠᱟᱹᱴᱤᱡ ᱠᱟᱹᱴᱤᱡᱟᱜ ᱯᱮ ᱧᱮᱞ ᱫᱟᱲᱮᱭᱟᱜ ᱠᱟᱱᱟ, ᱱᱚᱝᱠᱟ ᱯᱨᱟᱭᱵᱷᱮᱴ ᱟᱭᱞᱮᱱᱰ ᱵᱟᱠᱷᱨᱟ ᱱᱚᱝᱠᱟ ᱫᱚᱠᱚ, ᱡᱟᱦᱟᱸ ᱞᱮᱠᱟ ᱠᱤ ᱞᱟᱹᱭ ᱠᱮᱫ ᱰᱤᱯᱷᱟᱨᱮᱱᱴ ᱟᱭᱞᱮᱱᱰ ᱢᱮᱱᱟᱜᱼᱟ, ᱯᱨᱟᱭᱵᱷᱮᱴ ᱟᱭᱞᱮᱱᱰ, ᱚᱱᱟ ᱫᱚ ᱟᱠᱚ ᱠᱚᱴᱮᱡᱽ ᱠᱚ ᱵᱮᱱᱟᱣ ᱟᱠᱟᱫ, ᱚᱸᱰᱮ ᱣᱟᱴᱟᱨ ᱵᱷᱤᱞᱟ ᱠᱚ ᱵᱮᱱᱟᱣ ᱟᱠᱟᱫ, ᱨᱩᱢ ᱛᱚ ᱫᱟᱜ ᱛᱟᱞᱟᱨᱮ, ᱚᱱᱟ ᱵᱟᱠᱷᱨᱟ ᱱᱚᱰᱮ ᱵᱩᱠᱤᱝ ᱠᱮᱜᱼᱟ ᱠᱚ᱾ ᱵᱟᱴ ᱤᱧᱟᱹᱜ ᱢᱟ ᱪᱮᱫ ᱦᱚᱸ ᱯᱞᱟᱱ ᱵᱟᱭ ᱛᱟᱦᱮᱸ ᱞᱮᱱᱟ ᱢᱟᱞᱫᱤᱵᱷᱥ ᱦᱤᱡᱩᱜ ᱨᱮᱭᱟᱜ, ᱤᱧ ᱫᱚ ᱵᱷᱤᱭᱮᱛᱱᱟᱢ ᱥᱮᱱᱚᱜ ᱨᱮᱭᱟᱜ ᱛᱟᱦᱮᱸ ᱞᱮᱱᱟ, ᱢᱮᱱᱠᱷᱟᱱ ᱱᱚᱛᱮᱧ ᱦᱮᱡ ᱮᱱᱟ᱾ ᱵᱟᱥ ᱰᱤᱥᱟᱭᱤᱰ ᱠᱮᱜ ᱟᱹᱧ ᱥᱮᱱᱚᱜ ᱟᱹᱧ, ᱯᱷᱞᱟᱭᱤᱴ ᱤᱧ ᱵᱩᱠ ᱠᱮᱜᱼᱟ, ᱦᱮᱡ ᱮᱱᱟᱹᱧ, ᱥᱟᱥᱛᱟ ᱯᱷᱞᱟᱭᱤᱴ ᱛᱟᱦᱮᱸ ᱞᱮᱱᱟ, ᱥᱨᱤᱞᱚᱝᱠᱟ ᱠᱷᱚᱱ ᱥᱩᱨ ᱛᱟᱦᱮᱸ ᱞᱮᱱᱟ, ᱚᱱᱟ ᱠᱷᱟᱹᱛᱤᱨ᱾ ᱛᱚ ᱱᱤᱛᱚᱝ ᱫᱩᱲᱩᱵ ᱟᱹᱧ, ᱫᱩᱲᱩᱵ ᱠᱟᱛᱮ ᱯᱩᱭᱥᱟᱹ ᱠᱟᱹᱴᱤᱡ ᱤᱧ ᱮᱠᱥᱪᱮᱧᱡᱽ ᱧᱚᱜᱟ, ᱫᱩᱲᱩᱵ ᱠᱟᱛᱮ ᱯᱩᱭᱥᱟᱹᱧ ᱫᱮᱠᱷᱟᱣ ᱟᱯᱮᱭᱟ, ᱢᱳᱵᱟᱭᱤᱞ ᱤᱧ ᱪᱟᱨᱡᱟ, ᱢᱳᱵᱟᱭᱤᱞ ᱛᱤᱧ ᱥᱩᱭᱤᱪ ᱚᱯᱷ ᱟᱠᱟᱱᱟ, ᱛᱟᱨᱯᱚᱨᱮ ᱤᱧ ᱵᱟᱦᱨᱮ ᱱᱟᱜ ᱤᱧ ᱥᱮᱱᱚᱜᱼᱟ, ᱮᱭᱟᱨᱯᱳᱨᱴ ᱵᱟᱦᱨᱮ᱾ ᱵᱟᱦᱨᱮ ᱢᱟᱧ ᱦᱮᱡ ᱟᱠᱟᱱᱟ, ᱵᱟᱴ ᱨᱳᱰ ᱵᱟᱦᱨᱮ ᱯᱩᱨᱟᱹ ᱟᱹᱰᱤ ᱱᱟᱯᱟᱭ ᱵᱷᱤᱭᱩ ᱢᱮᱱᱟᱜᱼᱟ, ᱱᱟᱜ ᱤᱧ ᱩᱫᱩᱜ ᱟᱯᱮᱭᱟ᱾ ᱫᱟᱜ ᱢᱟᱱᱮ ᱯᱩᱨᱟᱹ ᱵᱞᱩ ᱫᱟᱜ, ᱯᱩᱨᱟᱹ ᱪᱮᱫ ᱵᱞᱩ ᱠᱟᱞᱟᱨ ᱨᱮᱭᱟᱜ ᱫᱟᱜ ᱢᱮᱱᱟᱜᱼᱟ, ᱟᱨ ᱣᱟᱴᱟᱨ ᱡᱟᱦᱟᱸ ᱯᱷᱮᱨᱤ ᱢᱮᱱᱟᱜᱼᱟ, ᱚᱱᱟ ᱠᱚ ᱥᱮᱱᱚᱜ ᱠᱟᱱᱟ, ᱚᱱᱟ ᱠᱚ ᱱᱟᱜ ᱤᱧ ᱫᱮᱠᱷᱟᱣ ᱟᱯᱮᱭᱟ᱾ ᱫᱮᱞᱟ ᱢᱟᱲᱟᱝ ᱢᱳᱵᱟᱭᱤᱞ ᱵᱚᱱ ᱪᱟᱨᱡᱽ ᱞᱮᱜᱮ ᱟᱨ ᱯᱩᱭᱥᱟᱹ ᱵᱚᱱ ᱮᱠᱥᱪᱮᱧᱡᱽ᱾ ᱯᱩᱭᱥᱟᱹᱧ ᱟᱹᱜᱩ ᱟᱠᱟᱫ, ᱚᱱᱟ ᱫᱚ 500 ᱴᱟᱠᱟ ᱠᱟᱱᱟ, ᱢᱟᱞᱫᱤᱵᱷᱤᱭᱟᱱ ᱨᱩᱯᱷᱤᱭᱟᱱ, ᱢᱟᱞᱫᱤᱵᱷᱤᱭᱟᱱ ᱨᱩᱯᱷᱤᱭᱟᱱ, ᱨᱩᱯᱷᱤᱭᱟ ᱠᱚ ᱢᱮᱛᱟᱜᱼᱟ ᱱᱚᱣᱟ ᱫᱚ, ᱨᱩᱯᱤᱭᱟ, ᱨᱩᱯᱷᱤᱭᱟ᱾ ᱛᱚ ᱤᱱᱰᱤᱭᱟ ᱨᱮᱭᱟᱜ 1 ᱴᱟᱠᱟ ᱯᱮ ᱟᱹᱜᱩᱭ ᱠᱷᱟᱱ ᱱᱚᱰᱮᱱᱟᱜ ᱯᱩᱭᱥᱟᱹ, ᱢᱟᱞᱫᱤᱵᱷᱤᱭᱟᱱ ᱯᱩᱭᱥᱟᱹ 18 ᱯᱩᱭᱥᱟᱹ ᱦᱩᱭᱩᱜᱼᱟ, 18 ᱴᱟᱠᱟ ᱫᱚ ᱵᱟᱝᱟ, 18 ᱯᱩᱭᱥᱟᱹ᱾ ᱤᱱᱰᱤᱭᱟ ᱨᱮᱭᱟᱜ ᱫᱷᱚᱨᱚ 100 ᱴᱟᱠᱟ ᱯᱮ ᱟᱹᱜᱩᱭᱟ, ᱱᱚᱰᱮ 5 ᱴᱟᱠᱟ ᱦᱩᱭᱩᱜᱼᱟ᱾ ᱟᱨ ᱱᱚᱰᱮᱱᱟᱜ 100 ᱴᱟᱠᱟ ᱤᱱᱰᱤᱭᱟ ᱨᱮᱭᱟᱜ 545 ᱴᱟᱠᱟ, ᱢᱟᱱᱮ 545 ᱴᱟᱠᱟ ᱤᱱᱰᱤᱭᱟ ᱠᱷᱚᱱ ᱯᱮ ᱟᱹᱜᱩᱭ ᱠᱷᱟᱱ ᱱᱚᱰᱮᱱᱟᱜ ᱯᱩᱭᱥᱟᱹ ᱦᱩᱭᱩᱜᱼᱟ 100 ᱴᱟᱠᱟ᱾ ᱛᱚ ᱟᱹᱰᱤ ᱰᱤᱯᱷᱟᱨᱮᱱᱥ ᱜᱮᱭᱟ᱾ ᱛᱚ ᱚᱱᱠᱟ ᱢᱮᱱᱟᱜᱼᱟ ᱠᱤᱪᱷᱤ᱾ ᱱᱚᱰᱮᱱᱟᱜ 5 ᱴᱟᱠᱟ ᱮᱱᱟᱝ ᱤᱱᱰᱤᱭᱟ ᱨᱮᱭᱟᱜ 5 ᱴᱟᱠᱟ ᱦᱩᱭᱩᱜᱼᱟ ᱵᱚᱞᱮ᱾ ᱦᱳᱭ, ᱱᱚᱰᱮᱱᱟᱜ 5 ᱴᱟᱠᱟ ᱠᱷᱟᱱ ᱵᱟᱝᱟ᱾ Attention please. For security reasons, passengers shall not reopen their baggage after it is screened from the departure. ᱱᱚᱰᱮᱱᱟᱜ 10 ᱴᱟᱠᱟ, ᱤᱱᱰᱤᱭᱟ ᱨᱮᱫᱚ 54 ᱴᱟᱠᱟ, ᱟᱫᱚ ᱚᱱᱠᱟ ᱠᱤᱪᱷᱩ ᱢᱮᱱᱟᱜᱼᱟ᱾ ᱛᱚ I hope ᱯᱮ ᱵᱩᱡᱷᱟᱹᱣ ᱠᱮᱭᱟ ᱠᱤ ᱱᱚᱰᱮᱱᱟᱜ 1 ᱴᱟᱠᱟ ᱢᱟᱱᱮ ᱤᱱᱰᱤᱭᱟ ᱨᱮᱫᱚ 5 ᱴᱟᱠᱟ, 5 ᱴᱟᱠᱟ, 6 ᱴᱟᱠᱟ ᱯᱟᱠᱟᱯᱟᱠᱤ᱾ ᱟᱫᱚ ᱛᱚ ᱪᱚᱞᱚ, ᱱᱤᱛᱚᱝ ᱱᱚᱰᱮ ᱫᱟᱬᱟ ᱵᱟᱲᱟ ᱧᱚᱜ ᱠᱤᱭᱟᱹᱧ ᱟᱨ ᱵᱟᱦᱨᱮ ᱛᱮ ᱱᱤᱛᱚᱝ ᱫᱚ ᱤᱫᱤ ᱯᱮᱭᱟ, ᱛᱟᱨᱯᱚᱨᱮ ᱱᱟᱦᱟᱜ ᱪᱮᱫ ᱞᱮᱠᱟᱨᱮ ᱦᱳᱴᱮᱞᱤᱧ ᱥᱮᱱᱚᱜᱼᱟ, ᱜᱟᱹᱰᱤ ᱯᱟᱸᱡᱟ ᱦᱩᱭᱩᱜᱼᱟ, ᱛᱚ ᱟᱹᱰᱤ ᱜᱟᱱ ᱠᱟᱹᱢᱤ ᱢᱮᱱᱟᱜᱼᱟ᱾ ᱪᱟᱞᱟᱣ ᱢᱟ᱾ ᱵᱚᱭᱦᱟ, welcome to Maldives. Airport ᱠᱷᱚᱱ ᱯᱩᱨᱟᱹ ᱵᱟᱦᱨᱮ ᱛᱤᱧ ᱦᱮᱡ ᱟᱠᱟᱱᱟ ᱟᱨ ᱱᱚᱝᱠᱟ ᱠᱤᱪᱷᱩ ᱵᱷᱤᱭᱩ ᱢᱮᱱᱟᱜᱼᱟ᱾ ᱯᱩᱨᱟᱹ ᱫᱟᱜ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱟᱨ ᱱᱚᱰᱮ ᱟᱹᱰᱤ ᱰᱷᱮᱨ ᱵᱳᱴ ᱥᱮᱱᱚᱜ ᱠᱟᱱᱟ, ᱯᱮ ᱧᱮᱞ ᱫᱟᱲᱮᱭᱟᱜ ᱠᱟᱱᱟ᱾ ᱦᱟᱱᱛᱮ ᱨᱮ ᱯᱷᱮᱨᱤ ᱡᱟᱦᱟᱸ ᱢᱮᱱᱟᱜᱼᱟ, ᱵᱳᱴ ᱢᱮᱱᱟᱜᱼᱟ, ᱚᱱᱠᱟᱛᱮ ᱥᱮᱱᱚᱜ ᱠᱟᱱᱟ᱾ ᱱᱚᱰᱮ ᱢᱤᱫᱴᱟᱝ ᱦᱤᱡᱩᱜ ᱠᱟᱱᱟ, ᱧᱮᱞ ᱯᱮ ᱱᱩᱠᱤᱱ ᱠᱤᱱ ᱟᱹᱜᱩᱭᱮᱫᱼᱟ᱾ ᱚᱱᱟ ᱢᱤᱫᱴᱟᱝ ᱥᱮᱱ ᱮᱱᱟ ᱱᱤᱛᱚᱝ, ᱟᱨ ᱱᱚᱰᱮ ᱢᱤᱫᱴᱟᱝ ᱢᱮᱱᱟᱜᱼᱟ᱾ ᱛᱚ ᱮᱭᱟᱨᱯᱳᱨᱴ ᱫᱚ ᱱᱚᱛᱮ ᱨᱮ ᱛᱟᱦᱮᱸ ᱞᱮᱱᱟ᱾ ᱱᱚᱣᱟ ᱢᱤᱫᱴᱟᱝ ᱦᱩᱰᱤᱧ ᱦᱩᱰᱤᱧ ᱟᱭᱞᱮᱱᱰ ᱨᱮ, ᱮᱠᱪᱩᱭᱮᱞᱤ ᱱᱚᱰᱮ ᱢᱤᱫᱴᱟᱝ ᱟᱭᱞᱮᱱᱰ ᱢᱮᱱᱟᱜᱼᱟ, ᱱᱚᱰᱮ ᱫᱚ ᱠᱷᱟᱹᱞᱤ ᱮᱭᱟᱨᱯᱳᱨᱴ ᱥᱩᱢᱩᱝ ᱜᱮ ᱢᱮᱱᱟᱜᱼᱟ, ᱟᱨ ᱪᱮᱫ ᱦᱚᱸ ᱵᱟᱹᱱᱩᱜ ᱟᱹᱱᱤᱡ᱾ ᱮᱭᱟᱨᱯᱳᱨᱴ ᱟᱨ ᱮᱭᱟᱨᱯᱳᱨᱴ ᱮᱨᱳᱯᱞᱮᱱ ᱠᱚᱜᱮ ᱛᱤᱸᱜᱩᱱᱟ᱾ ᱟᱨ ᱚᱱᱟ ᱫᱷᱟᱨᱮ ᱫᱷᱟᱨᱮ ᱛᱮ ᱦᱚᱨ ᱢᱤᱫᱴᱟᱝ ᱵᱨᱤᱡᱽ ᱵᱮᱱᱟᱣ ᱠᱟᱱᱟ, ᱡᱟᱦᱟᱸ ᱫᱚ ᱢᱟᱞᱮ ᱟᱭᱞᱮᱱᱰ ᱛᱮ ᱥᱮᱱᱚᱜᱼᱟ, ᱡᱟᱦᱟᱸ ᱴᱷᱮᱱ ᱫᱚ ᱮᱠᱪᱩᱭᱮᱞᱤ ᱱᱩᱠᱩᱣᱟᱜ ᱠᱮᱯᱤᱴᱟᱞ ᱥᱤᱴᱤ ᱠᱟᱱᱟ, ᱭᱟ ᱢᱤᱫᱴᱟᱝ ᱯᱟᱵᱽᱞᱤᱠ ᱟᱭᱞᱮᱱᱰ ᱠᱟᱱᱟ, ᱡᱟᱦᱟᱸ ᱴᱷᱮᱱ ᱫᱚ ᱯᱟᱵᱽᱞᱤᱠ ᱠᱚ ᱛᱟᱦᱮᱱ ᱠᱟᱱᱟ, ᱟᱠᱚᱣᱟᱜ ᱥᱤᱴᱤ᱾ ᱛᱚ ᱚᱸᱰᱮ ᱥᱮᱱᱚᱜ ᱵᱟᱠᱷᱨᱟ ᱱᱚᱣᱟ ᱵᱳᱴ ᱥᱟᱵ ᱦᱩᱭ ᱟᱵᱚᱱᱟ, ᱱᱚᱣᱟ ᱡᱟᱦᱟᱸ ᱯᱷᱮᱨᱤ ᱢᱮᱱᱟᱜᱼᱟ᱾ ᱚᱞᱢᱳᱥᱴ ᱱᱚᱰᱮᱱᱟᱜ ᱢᱟᱞᱫᱤᱵᱤᱭᱟᱱ ᱯᱚᱭᱥᱟ ᱛᱮᱫᱚ 50, 50 ᱤᱧ ᱢᱮᱱᱟ, 10 ᱴᱟᱠᱟ ᱱᱚᱰᱮᱱᱟᱜ ᱨᱩᱯᱤᱭᱟ ᱠᱚ ᱦᱟᱛᱟᱣᱟ, ᱢᱟᱞᱫᱤᱵᱤᱭᱟᱱ ᱨᱩᱯᱤᱭᱟ᱾ ᱟᱨ ᱴᱮᱠᱥᱤ ᱛᱤᱧ ᱥᱮᱱᱚᱜ ᱠᱟᱱᱟ 70 ᱢᱟᱞᱫᱤᱵᱤᱭᱟᱱ ᱨᱩᱯᱤᱭᱟ᱾ ᱛᱚ ᱚᱱᱠᱟ ᱢᱮᱱᱟᱜᱼᱟ᱾ ᱛᱚ ᱤᱧ ᱫᱚ ᱱᱟᱦᱟᱜ ᱱᱚᱣᱟ ᱫᱟᱜ ᱵᱟᱞᱟ ᱵᱳᱴ ᱛᱮᱜᱤᱧ ᱥᱮᱱᱚᱜᱼᱟ ᱟᱨ ᱦᱟᱱᱛᱮ ᱛᱟᱲᱟᱢ ᱦᱩᱭᱟᱹᱧᱟ᱾ ᱛᱚ ᱫᱮᱞᱟ ᱢᱟ ᱧᱮᱞ ᱤᱧ ᱪᱮᱫ ᱤᱧ ᱪᱤᱠᱟᱹᱭᱟ ᱱᱟᱦᱟᱜ᱾ ᱮᱠᱪᱩᱭᱮᱞᱤ ᱤᱧ ᱦᱮᱡ ᱠᱟᱛᱮ ᱯᱷᱮᱨᱤ ᱨᱤᱧ ᱫᱩᱲᱩᱵ ᱮᱱᱟ᱾ ᱱᱚᱝᱠᱟ ᱠᱤᱪᱷᱩ ᱞᱳᱠᱟᱞ ᱯᱷᱮᱨᱤ ᱢᱮᱱᱟᱜᱼᱟ, ᱱᱚᱣᱟ ᱫᱚ ᱞᱟᱠᱡᱟᱨᱤ ᱵᱟᱞᱟ ᱫᱚ ᱵᱟᱝ ᱠᱟᱱᱟ᱾ ᱵᱟᱴ ᱟᱹᱰᱤ ᱱᱟᱯᱟᱭᱟ᱾ ᱱᱚᱰᱮ ᱟᱹᱰᱤ ᱰᱷᱮᱨ ᱠᱟᱴ ᱨᱮᱭᱟᱜ ᱪᱮᱭᱟᱨ ᱠᱚ ᱜᱤᱰᱤ ᱟᱠᱟᱫᱼᱟ, ᱡᱟᱦᱟᱸ ᱨᱮ ᱫᱩᱲᱩᱵ ᱠᱟᱛᱮ ᱯᱮ ᱥᱮᱱᱚᱜᱼᱟ᱾ ᱟᱨ ᱡᱟᱦᱟᱸ ᱯᱨᱟᱭᱵᱷᱮᱴ ᱟᱭᱞᱮᱱᱰ ᱛᱮᱠᱚ ᱥᱮᱱᱚᱜᱼᱟ, ᱱᱚᱣᱟ ᱫᱚ ᱮᱠᱪᱩᱭᱮᱞᱤ ᱞᱳᱠᱟᱞ ᱦᱚᱲ ᱮᱭᱟᱨᱯᱳᱨᱴ ᱠᱷᱚᱱ ᱥᱤᱴᱤ ᱛᱮ ᱥᱮᱱᱚᱜ ᱵᱟᱠᱷᱨᱟ, ᱥᱤᱴᱤ ᱠᱷᱚᱱ ᱱᱚᱰᱮ ᱱᱚᱣᱟ ᱛᱮᱜᱮ ᱡᱟᱦᱟᱸ ᱞᱮᱠᱟ ᱴᱨᱟᱱᱥᱯᱳᱨᱴᱮᱥᱚᱱ ᱤᱧ ᱞᱟᱹᱭ ᱠᱮᱭᱟ, ᱱᱚᱣᱟ ᱛᱮᱜᱮ ᱫᱟᱜ ᱦᱚᱨ ᱛᱮᱜᱮ ᱠᱚ ᱥᱮᱱᱚᱜ ᱦᱤᱡᱩᱜᱼᱟ, ᱢᱤᱫᱴᱟᱝ ᱟᱭᱞᱮᱱᱰ ᱠᱷᱚᱱ ᱟᱨ ᱢᱤᱫᱴᱟᱝ ᱟᱭᱞᱮᱱᱰ, ᱟᱨ ᱢᱤᱫᱴᱟᱝ ᱟᱭᱞᱮᱱᱰ ᱠᱷᱚᱱ ᱟᱨ ᱢᱤᱫᱴᱟᱝ ᱟᱭᱞᱮᱱᱰ᱾ ᱟᱨ ᱚᱸᱰᱮ ᱢᱤᱫᱴᱟᱝ ᱢᱮᱱᱟᱜᱼᱟ, ᱚᱱᱟ ᱫᱚ ᱠᱟᱹᱴᱤᱡ ᱞᱟᱠᱡᱟᱨᱤ ᱜᱮᱭᱟ᱾ ᱱᱚᱜᱼᱚ ᱱᱚᱣᱟ ᱡᱟᱦᱟᱸ, ᱱᱚᱣᱟ ᱫᱚ ᱯᱨᱟᱭᱵᱷᱮᱴ ᱟᱭᱞᱮᱱᱰ, ᱚᱱᱟ ᱫᱚ ᱵᱷᱮᱜᱟᱨ ᱦᱚᱲ ᱡᱟᱦᱟᱸᱭ ᱫᱚ ᱟᱭᱞᱮᱱᱰ ᱠᱚ ᱵᱩᱠ ᱟᱠᱟᱫᱼᱟ, ᱢᱟᱱᱮ ᱨᱤᱥᱳᱨᱴ ᱠᱚᱠᱚ ᱵᱩᱠ ᱟᱠᱟᱫᱼᱟ, ᱩᱱᱠᱩ ᱵᱟᱠᱷᱨᱟ ᱥᱯᱮᱥᱟᱞᱤ᱾ ᱟᱨ ᱱᱚᱣᱟ ᱫᱚ ᱞᱳᱠᱟᱞ ᱦᱚᱲ ᱵᱟᱠᱷᱨᱟ᱾ ᱛᱚ ᱤᱧ ᱫᱚ ᱱᱚᱣᱟ ᱛᱮᱧ ᱥᱮᱱᱚᱜ ᱠᱟᱱᱟ᱾ ᱠᱟᱛᱮ ᱥᱮᱴᱮᱨᱮᱱᱟᱹᱧ, ᱵᱳᱴ ᱛᱤᱧ ᱦᱮᱡ ᱮᱱᱟ᱾ ᱟᱨ ᱱᱚᱣᱟ ᱯᱟᱥᱴᱟ ᱨᱮ ᱛᱟᱦᱮᱸ ᱞᱮᱱᱟ ᱵᱳᱴ ᱨᱮᱭᱟᱜ ᱥᱴᱮᱥᱚᱱ, ᱱᱚᱰᱮ ᱟᱬᱜᱚ ᱠᱤᱫᱤᱧᱟ᱾ ᱱᱚᱝᱠᱟ ᱠᱤᱪᱷᱩ ᱥᱤᱴᱤ ᱨᱮᱭᱟᱜ ᱯᱷᱟᱥᱴ ᱵᱷᱤᱭᱩ ᱢᱮᱱᱟᱜᱼᱟ, ᱱᱚᱝᱠᱟ ᱯᱮ ᱧᱮᱞ ᱫᱟᱲᱮᱭᱟᱜ ᱠᱟᱱᱟ᱾ ᱛᱚ ᱱᱚᱰᱮ ᱠᱷᱚᱱ ᱴᱮᱠᱥᱤ ᱥᱟᱵ ᱠᱟᱛᱮ ᱤᱧ ᱥᱮᱱᱚᱜᱼᱟ ᱱᱟᱦᱟᱜ ᱤᱧᱟᱹᱜ ᱨᱩᱢ ᱛᱮ᱾ ᱵᱟᱴ ᱴᱮᱠᱥᱤ ᱯᱨᱟᱭᱤᱥ ᱛᱤᱱᱟᱹᱜ ᱠᱚ ᱦᱟᱛᱟᱣᱟ ᱵᱟᱹᱧ ᱵᱟᱲᱟᱭᱟ, ᱵᱟᱴ ᱱᱚᱰᱮ ᱥᱤᱛᱩᱝ ᱩᱱᱟᱹᱜ ᱥᱤᱛᱩᱝ ᱮᱜᱼᱟ, 34 ᱰᱤᱜᱽᱨᱤ, 35 ᱰᱤᱜᱽᱨᱤ ᱥᱤᱛᱩᱝ ᱢᱮᱱᱟᱜᱼᱟ ᱱᱤᱛᱚᱝ, ᱯᱩᱨᱟᱹ ᱩᱫᱽᱜᱟᱹᱨ ᱪᱟᱵᱟᱭᱮᱱᱟᱹᱧ᱾ ᱛᱚ ᱧᱮᱞᱮᱧ ᱱᱟᱦᱟᱜ, ᱯᱷᱟᱥᱴ ᱴᱟᱭᱤᱢ ᱱᱚᱰᱮᱧ ᱦᱮᱡ ᱟᱠᱟᱱᱟ, ᱛᱚ ᱴᱮᱠᱥᱤ ᱥᱟᱵ ᱠᱟᱛᱮ ᱵᱚᱱ ᱥᱮᱱ ᱞᱮᱱ ᱜᱮ ᱦᱳᱴᱮᱞ᱾ ᱳᱠᱮ, ᱱᱚᱰᱮ ᱢᱤᱫᱴᱮᱱ ᱴᱮᱠᱥᱤ ᱦᱤᱡᱩᱜ ᱠᱟᱱᱟ, ᱦᱟᱯᱮᱧ ᱜᱟᱞᱢᱟᱨᱟᱣ ᱟᱭᱟ᱾ ᱟᱨ ᱨᱩᱢ ᱩᱱᱟᱹᱜ ᱵᱟᱭ ᱴᱷᱤᱠᱤᱧ ᱧᱟᱢ ᱟᱠᱟᱫᱼᱟ ᱠᱤ ᱟᱞᱚᱯᱮ ᱞᱟᱹᱭᱟ, ᱦᱩᱰᱤᱧ ᱦᱩᱰᱤᱧ᱾ ᱤᱧᱟᱹᱜ ᱵᱮᱰ ᱯᱚᱨᱮ 2 ᱯᱷᱤᱴ ᱜᱟᱱ ᱡᱟᱭᱜᱟ ᱢᱮᱱᱟᱜᱼᱟ, ᱡᱟᱦᱟᱸ ᱴᱷᱮᱱ ᱤᱧᱟᱹᱜ ᱵᱟᱨᱭᱟ ᱵᱮᱜᱽ ᱤᱧ ᱫᱚᱦᱚᱭᱟ, ᱤᱱᱟᱹᱜ ᱛᱮᱜᱮ ᱯᱷᱩᱞᱚᱜ ᱠᱟᱱᱟ᱾ ᱟᱨ ᱪᱟᱨᱡᱽ ᱠᱚ ᱦᱟᱛᱟᱣ ᱟᱠᱟᱫᱼᱟ, ᱯᱨᱚᱛᱷᱚᱢ 2300 ᱴᱟᱠᱟ ᱠᱚ ᱦᱟᱛᱟᱣ ᱠᱮᱜᱼᱟ ᱚᱱᱞᱟᱭᱤᱱ ᱵᱩᱠᱤᱝ ᱨᱮ, ᱟᱨ ᱚᱱᱟ ᱠᱷᱚᱱ ᱠᱚᱢ ᱨᱮ ᱨᱩᱢ ᱵᱟᱭ ᱛᱟᱦᱮᱸ ᱞᱮᱱᱟ᱾ ᱛᱚ ᱜᱟᱯᱟ ᱢᱮᱭᱟᱝ ᱱᱟᱦᱟᱜ ᱤᱧ ᱪᱮᱥᱴᱟᱭ ᱜᱮᱭᱟ ᱱᱟᱦᱟᱜ᱾ ᱛᱚ ᱜᱟᱯᱟ ᱢᱮᱭᱟᱝ ᱱᱟᱦᱟᱜ ᱤᱧ ᱪᱮᱥᱴᱟᱭ ᱜᱮᱭᱟ ᱠᱤ ᱪᱮᱫ ᱞᱮᱠᱟᱨᱮ ᱤᱧ ᱠᱚᱢ ᱨᱮᱴ ᱛᱮ ᱚᱠᱟᱨᱮ ᱨᱩᱢ ᱤᱧ ᱧᱟᱢᱟ᱾ ᱟᱨ ᱛᱮᱦᱮᱧ ᱛᱮᱫ ᱱᱚᱰᱮᱧ ᱥᱴᱮᱭᱟ, ᱜᱟᱯᱟ ᱧᱮᱞᱤᱧ ᱱᱟᱦᱟᱜ ᱪᱮᱫ ᱞᱮᱠᱟᱨᱤᱧ ᱧᱟᱢᱟ ᱚᱠᱟᱨᱮ ᱠᱤ ᱪᱮᱫ᱾ ᱟᱨ ᱱᱚᱰᱮ ᱩᱱᱟᱹᱜ ᱦᱩᱰᱤᱧ ᱦᱩᱰᱤᱧ ᱨᱩᱢ, ᱩᱱᱟᱹᱜ ᱢᱟᱱᱮ ᱵᱚᱦᱚᱜ ᱠᱷᱟᱨᱟᱯᱚᱜ ᱠᱟᱱᱟ ᱛᱤᱧ᱾ ᱦᱩᱰᱤᱧ ᱦᱩᱰᱤᱧ ᱢᱟᱱᱮ ᱟᱹᱰᱤ ᱦᱩᱰᱤᱧ ᱦᱩᱰᱤᱧ, ᱢᱤᱫᱴᱟᱝ ᱚᱱᱟ ᱫᱟᱠᱟ ᱚᱲᱟᱜ ᱠᱷᱚᱱ ᱦᱚᱸ ᱦᱩᱰᱤᱧ ᱜᱮᱭᱟ᱾ ᱣᱟᱥᱨᱩᱢ ᱨᱮ ᱤᱧ ᱵᱚᱞᱚᱱ ᱠᱟᱱ ᱠᱷᱟᱱ ᱟᱨ ᱡᱟᱭᱜᱟ ᱜᱮ ᱵᱟᱭ ᱥᱟᱵ ᱠᱟᱱᱟ᱾ ᱛᱚ ᱚᱱᱠᱟ ᱦᱩᱰᱤᱧ ᱦᱩᱰᱤᱧᱟᱜ ᱨᱩᱢ ᱢᱮᱱᱟᱜᱼᱟ᱾ ᱛᱚ ᱱᱤᱛᱚᱜ ᱤᱧ ᱢᱤᱫᱴᱟᱝ ᱤᱱᱰᱤᱭᱟᱱ ᱦᱚᱲ ᱚᱸᱰᱮ ᱜᱮ ᱠᱟᱹᱢᱤ ᱠᱟᱱ ᱛᱟᱦᱮᱱ, ᱤᱧ ᱠᱩᱞᱤ ᱠᱮᱫᱮᱭᱟᱹᱧ, "ᱡᱚᱢᱟᱜ ᱚᱠᱟᱨᱮ ᱧᱟᱢᱚᱜᱼᱟ ᱵᱚᱭᱦᱟ?" ᱢᱮᱱ ᱠᱮᱜᱼᱟ, "ᱚᱸᱰᱮ ᱥᱮᱱᱚᱜ ᱢᱮ, ᱱᱚᱰᱮ ᱢᱤᱫᱴᱟᱝ ᱵᱟᱝᱞᱟᱫᱮᱥ ᱨᱮᱭᱟᱜ ᱨᱮᱥᱴᱩᱨᱮᱱᱴ ᱢᱮᱱᱟᱜᱼᱟ, ᱛᱚ ᱱᱚᱰᱮ ᱡᱚᱢ ᱦᱩᱭᱩᱜᱼᱟ ᱱᱟᱦᱟᱜ᱾" ᱟᱨ ᱱᱚᱝᱠᱟ ᱠᱤᱪᱷᱩ ᱮᱨᱤᱭᱟ ᱢᱮᱱᱟᱜᱼᱟ, ᱱᱚᱝᱠᱟ ᱮᱨᱤᱭᱟ ᱨᱤᱧ ᱛᱟᱦᱮᱱ ᱠᱟᱱᱟ, ᱱᱚᱣᱟ ᱜᱟᱹᱞᱤ ᱨᱮ ᱦᱟᱱᱛᱮ ᱨᱮ᱾ ᱛᱚ ᱢᱚᱞᱫᱤᱵᱷᱥ ᱤᱧ ᱦᱮᱡ ᱟᱠᱟᱱᱟ ᱟᱨ ᱱᱚᱝᱠᱟ ᱮᱨᱤᱭᱟ ᱨᱤᱧ ᱛᱟᱦᱮᱱ ᱠᱟᱱᱟ, ᱧᱮᱞ ᱯᱮ᱾ ᱛᱚ ᱯᱚᱭᱥᱟ ᱯᱚᱭᱥᱟ ᱠᱤ ᱵᱟᱛ᱾ ᱛᱚ ᱧᱮᱞ ᱞᱟᱹᱜᱤᱫ ᱱᱤᱛᱚᱝ ᱥᱮᱱ ᱠᱟᱛᱮ ᱫᱟᱠᱟ ᱠᱚ ᱡᱚᱢ ᱵᱟᱲᱟ ᱠᱟᱛᱮ ᱛᱟᱨᱯᱚᱨᱮ ᱱᱟᱦᱟᱜ ᱤᱧ ᱦᱚᱧ ᱚᱰᱚᱠᱚᱜᱼᱟ ᱱᱟᱦᱟᱜ᱾ ᱜᱟᱯᱟ ᱵᱟᱠᱷᱨᱟ ᱱᱟᱦᱟᱜ ᱤᱧ ᱯᱞᱟᱱᱟ ᱱᱟᱦᱟᱜ᱾ ᱛᱚ ᱱᱤᱛᱚᱝ ᱫᱚ ᱢᱟᱲᱟᱝ ᱫᱟᱠᱟ ᱠᱚ ᱡᱚᱢ ᱠᱟᱛᱮ ᱨᱮᱥᱴ ᱤᱧ ᱦᱟᱛᱟᱣ ᱞᱮᱜᱮ, ᱟᱹᱰᱤ ᱵᱚᱦᱩᱧ ᱞᱟᱸᱜᱟ ᱞᱮᱱᱟ᱾ ᱛᱚ ᱱᱚᱰᱮ ᱜᱟᱹᱞᱤ ᱵᱷᱤᱛᱤᱨ ᱨᱮᱦᱚᱸ ᱴᱨᱟᱯᱷᱤᱠ ᱡᱟᱢᱚᱜ ᱠᱟᱱᱟ, ᱧᱮᱞ ᱯᱮ ᱵᱚᱭᱦᱟ᱾ ᱛᱚ ᱡᱟᱦᱟᱸ ᱟᱠᱟᱱ ᱜᱮ, ᱛᱚ ᱚᱱᱟᱜᱮ ᱞᱟᱹᱭ ᱥᱟᱱᱟ ᱞᱤᱫᱤᱧᱟ᱾ ᱜᱟᱯᱟ ᱱᱟᱦᱟᱜ ᱯᱩᱨᱟᱹ ᱱᱟᱦᱟᱜ ᱱᱚᱣᱟ ᱵᱟᱡᱟᱨ ᱠᱚ ᱱᱟᱦᱟᱜ ᱤᱧ ᱟᱥᱮᱱ ᱯᱮᱭᱟ᱾ ᱛᱚ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾ ᱱᱚᱣᱟ ᱵᱷᱤᱰᱤᱭᱳ ᱱᱚᱰᱮ ᱜᱮᱵᱚᱱ ᱵᱚᱱᱫ ᱠᱮᱜᱼᱟ᱾